ᱥᱟᱱᱟᱢ ᱠᱚᱜᱮ ᱥᱟᱨᱦᱟᱣ᱾ ᱱᱚᱣᱟ ᱵᱷᱤᱰᱤᱭᱳ ᱛᱟᱞᱟᱛᱮ ᱫᱟᱨᱟᱭ ᱠᱟᱱ 2019 ᱢᱟᱫᱽᱫᱷᱚᱢᱤᱠ ᱵᱤᱱᱤᱰ ᱨᱮ ᱡᱟᱦᱟᱸᱭ ᱥᱟᱱᱛᱟᱲ ᱵᱟᱹᱵᱩ ᱢᱟᱹᱭ ᱛᱟᱠᱚ ᱢᱟᱫᱽᱫᱷᱚᱢᱤᱠ ᱵᱤᱱᱤᱰ ᱠᱚ ᱮᱢ ᱞᱟᱹᱜᱤᱫ, ᱩᱱᱠᱩᱣᱟᱜ ᱡᱤᱭᱚᱱ ᱨᱮᱱᱟᱜ ᱢᱟᱨᱟᱝ ᱯᱚᱨᱤᱠᱠᱷᱟ ᱥᱮ ᱵᱤᱱᱤᱰ ᱠᱟᱱᱟ ᱱᱚᱣᱟ ᱢᱟᱫᱽᱫᱷᱚᱢᱤᱠ ᱯᱚᱨᱤᱠᱠᱷᱟ᱾ ᱚᱱᱟ ᱢᱟᱫᱽᱫᱷᱚᱢᱤᱠ ᱯᱚᱨᱤᱠᱠᱷᱟ ᱡᱟᱛᱮ ᱡᱷᱚᱛᱚ ᱢᱚᱡᱽ ᱛᱮᱠᱚ ᱮᱢ ᱫᱟᱲᱮᱭᱟᱜ ᱢᱟ, ᱚᱱᱟ ᱞᱟᱹᱜᱤᱫ ᱤᱝᱞᱤᱥ ᱥᱟᱵᱡᱮᱠᱴ ᱨᱮᱱᱟᱜ ᱢᱤᱫᱴᱮᱱ ᱜᱟᱭᱤᱰ ᱟᱨ ᱚᱱᱟ ᱥᱟᱶᱛᱮ ᱥᱟᱡᱮᱥᱚᱱ ᱱᱚᱣᱟ ᱵᱷᱤᱰᱤᱭᱳ ᱛᱟᱞᱟᱛᱤᱧ ᱩᱪᱷᱟᱹᱱ ᱮᱫᱟ, ᱡᱟᱛᱮ ᱠᱚᱨᱮ ᱟᱵᱚ ᱥᱟᱱᱛᱟᱲ ᱵᱟᱹᱵᱩ ᱢᱟᱹᱭ ᱛᱟᱠᱚ ᱠᱟᱹᱴᱤᱡ ᱠᱚᱥᱪᱮᱱ ᱠᱚ ᱵᱩᱡᱽ ᱠᱟᱛᱮ ᱮᱱᱥᱟᱨ ᱮᱢ ᱨᱮ ᱥᱩᱵᱤᱫᱷᱟᱜ ᱛᱟᱠᱚ ᱢᱟ᱾ ᱚᱱᱟ ᱞᱟᱹᱜᱤᱫ ᱛᱮ ᱪᱟᱞᱟᱣᱮᱱ ᱫᱤᱱ ᱠᱚᱨᱮ ᱵᱟᱨᱭᱟ ᱵᱷᱤᱰᱤᱭᱳ, ᱱᱚᱣᱟ ᱤᱝᱞᱤᱥ ᱥᱟᱵᱡᱮᱠᱴ ᱪᱮᱛᱟᱱ ᱨᱮ ᱵᱟᱨᱭᱟ ᱵᱷᱤᱰᱤᱭᱳᱧ ᱟᱯᱞᱳᱰ ᱠᱟᱫᱟ, ᱡᱟᱦᱟᱸ ᱠᱚ ᱧᱮᱞ ᱠᱟᱛᱮ ᱦᱳᱭᱛᱳ ᱠᱤᱪᱷᱩ ᱫᱚ ᱵᱩᱡᱽ ᱧᱟᱢ ᱟᱠᱟᱱᱟ᱾ ᱟᱨ ᱱᱤᱛᱚᱜ ᱦᱚᱸ ᱡᱟᱦᱟᱸᱭ ᱱᱚᱣᱟ ᱵᱟᱨᱭᱟ ᱵᱷᱤᱰᱤᱭᱳ ᱵᱟᱝ ᱯᱮ ᱧᱮᱞ ᱟᱠᱟᱫᱟ, ᱩᱱᱠᱩ ᱦᱚᱸ ᱧᱮᱞ ᱛᱟᱵᱚᱱ ᱯᱮ᱾ ᱱᱚᱣᱟ ᱵᱷᱤᱰᱤᱭᱳ ᱞᱟᱛᱟᱨ ᱨᱮ ᱰᱤᱥᱠᱨᱤᱯᱥᱚᱱ ᱨᱮ ᱧᱮᱞ ᱯᱮ, ᱚᱱᱟᱠᱤᱱ ᱵᱟᱨᱭᱟ ᱵᱷᱤᱰᱤᱭᱳ ᱨᱮᱱᱟᱜ ᱞᱤᱝᱠ ᱦᱮᱱᱟᱜᱼᱟ᱾ ᱚᱱᱟᱠᱤᱱ ᱧᱮᱞ ᱠᱟᱛᱮ ᱞᱟᱦᱟ ᱛᱮᱱᱟᱜ ᱡᱤᱱᱤᱥ ᱠᱚ ᱵᱩᱡᱽ ᱞᱮᱠᱷᱟᱱ ᱛᱟᱦᱚᱞᱮ ᱛᱮᱦᱮᱧᱟᱜ ᱵᱷᱤᱰᱤᱭᱳ ᱛᱟᱦᱚᱞᱮ ᱵᱚᱱ ᱮᱦᱚᱵ ᱮᱫᱟ᱾ ᱱᱚᱣᱟ ᱫᱟᱨᱟᱭ ᱠᱟᱱ 2019 ᱢᱟᱫᱽᱫᱷᱚᱢᱤᱠ ᱯᱚᱨᱤᱠᱠᱷᱟ ᱨᱮ ᱡᱟᱦᱟᱸ ᱥᱤᱱ ᱪᱮᱯᱴᱟᱨ ᱟᱵᱚᱣᱟᱜ ᱴᱮᱠᱥᱴ ᱵᱳᱭ ᱨᱮ, ᱤᱝᱞᱤᱥ ᱴᱮᱠᱥᱴ ᱵᱳᱭ ᱨᱮ ᱦᱮᱱᱟᱜᱼᱟ, ᱚᱱᱟ ᱠᱚᱫᱚ ᱯᱮ ᱧᱮᱞᱮᱫ ᱜᱮᱭᱟ᱾ ᱱᱚᱰᱮ ᱚᱞ ᱟᱠᱟᱱᱟ ᱯᱨᱳᱡᱽ, ᱯᱩᱱᱭᱟ ᱯᱨᱳᱡᱽ ᱦᱮᱱᱟᱜᱼᱟ᱾ ᱯᱳᱭᱞᱳ ᱨᱮ ᱦᱮᱱᱟᱜᱼᱟ ᱯᱷᱟᱫᱟᱨᱥ ᱦᱮᱞᱯ, ᱛᱟᱨᱯᱚᱨᱮ ᱦᱮᱱᱟᱜᱼᱟ The Passing Away of Bapu, ᱛᱟᱨᱯᱚᱨᱮ ᱦᱮᱱᱟᱜᱼᱟ ᱟᱣᱟᱨ ᱨᱟᱱᱟᱣᱮ ᱠᱟᱭᱤᱴ, ᱟᱨ ᱢᱩᱪᱟᱹᱫ ᱨᱮ ᱦᱮᱱᱟᱜᱼᱟ ᱫᱟ ᱠᱮᱴ᱾ ᱱᱚᱣᱟ ᱯᱩᱱᱭᱟ ᱡᱟᱦᱟᱸ ᱜᱚᱞᱯᱚ ᱦᱮᱱᱟᱜᱼᱟ, ᱯᱨᱳᱡᱽ ᱦᱮᱱᱟᱜᱼᱟ, ᱚᱱᱟ ᱯᱩᱱᱭᱟ ᱯᱨᱳᱡᱽ ᱢᱚᱫᱽᱫᱷᱮ ᱨᱮ ᱱᱚᱰᱮ ᱯᱮ ᱧᱮᱞᱮᱫ ᱜᱮᱭᱟ, ᱱᱚᱰᱮ 2018 ᱨᱮ ᱦᱮᱡ ᱞᱮᱱᱟ ᱱᱚᱣᱟ The Passing Away of Bapu prose ᱠᱷᱚᱱᱟᱜ, ᱱᱚᱰᱮ ᱠᱷᱚᱱᱟᱜ ᱥᱤᱱ ᱠᱚᱥᱪᱮᱱ ᱦᱮᱡ ᱞᱮᱱᱟ᱾ ᱟᱨ ᱱᱚᱰᱮ ᱧᱮᱞ ᱯᱮ, 2017 ᱥᱟᱞ ᱨᱮ ᱦᱮᱡ ᱞᱮᱱᱟ ᱟᱣᱟᱨ ᱨᱟᱱᱟᱣᱮ ᱠᱟᱭᱤᱴ ᱠᱷᱚᱱ᱾ ᱛᱟᱦᱞᱮ 2019 ᱢᱟᱫᱽᱫᱷᱚᱢᱤᱠ ᱨᱮ ᱱᱚᱣᱟ ᱫᱟ ᱠᱮᱴ ᱟᱨ ᱯᱷᱟᱫᱟᱨᱥ ᱦᱮᱞᱯ, ᱱᱚᱣᱟ ᱠᱤᱱ ᱵᱟᱨᱭᱟ ᱜᱮ ᱡᱷᱚᱛᱚ ᱠᱷᱚᱱᱟᱜ ᱵᱮᱥᱤ ᱤᱢᱯᱚᱨᱴᱮᱱᱴᱟ᱾ ᱱᱚᱣᱟ ᱠᱤᱱ ᱵᱟᱨᱭᱟ ᱠᱷᱚᱱᱟᱜ ᱵᱷᱟᱜᱮ ᱪᱮᱨᱦᱟ ᱠᱚᱥᱪᱮᱱ ᱮᱱᱥᱟᱨ ᱠᱚ ᱯᱨᱮᱠᱴᱤᱥ ᱛᱟᱵᱚᱱ ᱯᱮ, ᱦᱮᱸ ᱥᱮ᱾ ᱛᱟᱦᱞᱮ ᱥᱟᱡᱮᱥᱴᱤᱵᱷ ᱦᱤᱥᱟᱹᱵ ᱛᱮ ᱱᱚᱣᱟᱴᱟᱜ ᱯᱷᱟᱫᱟᱨᱥ ᱦᱮᱞᱯ ᱟᱨ ᱫᱟ ᱠᱮᱴ, ᱱᱚᱣᱟ ᱠᱤᱱ ᱵᱟᱨᱭᱟ ᱵᱮᱥ ᱴᱷᱤᱠ ᱛᱮ ᱨᱮᱰᱤᱜ ᱛᱟᱵᱚᱱ ᱯᱮ, ᱚᱱᱟ ᱠᱤᱱ ᱠᱷᱚᱱᱟᱜ ᱠᱚᱥᱪᱮᱱ ᱮᱱᱥᱟᱨ ᱠᱚ᱾ ᱟᱨ ᱵᱟᱹᱠᱤ ᱡᱟᱦᱟᱸ ᱵᱟᱨᱭᱟ ᱛᱟᱦᱮᱸᱭᱮᱱᱟ, ᱚᱱᱟ ᱠᱤᱱ ᱦᱚᱸ ᱮᱠᱫᱚᱢ ᱟᱞᱚᱯᱮ ᱠᱚᱨᱟᱣᱟ, ᱚᱱᱠᱟ ᱫᱚ ᱵᱟᱝ, ᱚᱱᱟ ᱠᱤᱱ ᱦᱚᱸ ᱨᱤᱰᱤᱝ ᱫᱚ ᱯᱟᱲᱦᱟᱣ ᱠᱟᱜ ᱯᱮ᱾ ᱪᱮᱫᱟᱜ ᱥᱮ ᱜᱨᱟᱢᱟᱨ ᱥᱮᱠᱥᱚᱱ ᱨᱮ ᱡᱚᱠᱷᱚᱱᱤᱧ ᱟᱞᱳᱪᱚᱱᱟᱭᱮᱫ ᱛᱟᱦᱮᱸᱫ, ᱩᱱ ᱥᱚᱢᱚᱭ ᱤᱧ ᱞᱟᱹᱭ ᱛᱚᱨᱟ ᱟᱠᱟᱫᱟ ᱡᱮ ᱟᱨᱴᱤᱠᱮᱞ ᱯᱨᱤᱯᱳᱡᱤᱥᱚᱱ ᱡᱟᱦᱟᱸ ᱥᱩᱱᱱᱚᱥᱛᱷᱟᱱ ᱯᱩᱨᱚᱱ ᱦᱤᱡᱩᱜ ᱜᱮᱭᱟ, ᱚᱱᱟ ᱠᱤᱱᱛᱩ ᱴᱮᱠᱥᱴ ᱵᱳᱭ ᱠᱷᱚᱱ ᱦᱚᱸᱠᱚ ᱮᱢ ᱫᱟᱲᱮᱭᱟᱜ ᱜᱮᱭᱟ᱾ ᱚᱱᱟ ᱠᱷᱟᱹᱛᱤᱨ ᱛᱮ ᱡᱩᱫᱤ ᱨᱤᱰᱤᱝ ᱯᱮ ᱯᱟᱲᱦᱟᱣ ᱫᱚᱦᱚ ᱠᱟᱜᱼᱟ, ᱛᱟᱦᱚᱞᱮ ᱠᱷᱟᱱ ᱫᱚ ᱡᱩᱫᱤ ᱵᱟᱭ ᱪᱟᱱᱥ ᱱᱚᱰᱮ ᱠᱷᱚᱱᱟᱜ ᱦᱮᱡ ᱮᱱᱟ, ᱛᱟᱦᱚᱞᱮ ᱠᱷᱟᱱ ᱫᱚ ᱮᱱᱥᱟᱨ ᱩᱱ ᱯᱮ ᱚᱞ ᱫᱟᱲᱮᱭᱟᱜᱼᱟ᱾ ᱱᱤᱛᱚᱜ ᱵᱚᱱ ᱧᱮᱞᱟ ᱯᱳᱭᱮᱴᱨᱤ ᱠᱷᱚᱱ᱾ ᱯᱳᱭᱮᱴᱨᱤ ᱨᱮ ᱧᱮᱞ ᱛᱟᱵᱚᱱ ᱯᱮ, ᱯᱳᱭᱮᱴᱨᱤ ᱨᱮᱦᱚᱸ ᱯᱩᱱᱭᱟ ᱦᱮᱱᱟᱜᱼᱟ᱾ ᱯᱳᱭᱞᱳ ᱨᱮ ᱦᱮᱱᱟᱜᱼᱟ ᱯᱷᱮᱵᱮᱞ, ᱫᱚᱥᱟᱨ ᱨᱮ ᱦᱮᱱᱟᱜᱼᱟ ᱢᱟᱭ ᱳᱱ ᱴᱨᱩ ᱯᱷᱮᱢᱤᱞᱤ, ᱛᱟᱨᱯᱚᱨᱮ ᱦᱮᱱᱟᱜᱼᱟ ᱥᱤ ᱯᱷᱮᱯᱷᱟᱨ, ᱛᱟᱨᱯᱚᱨᱮ ᱢᱩᱪᱟᱹᱫ ᱨᱮ ᱦᱮᱱᱟᱜᱼᱟ ᱫᱟ ᱥᱱᱮᱞ᱾ ᱱᱚᱣᱟ ᱯᱩᱱᱭᱟᱨ ᱢᱩᱫᱽᱨᱮ ᱱᱚᱰᱮ ᱯᱮ ᱧᱮᱞᱮᱫ ᱜᱮᱭᱟ, 2018 ᱥᱟᱞ ᱨᱮ ᱦᱮᱡ ᱞᱮᱱᱟ ᱥᱤ ᱯᱷᱤᱵᱷᱟᱨ ᱠᱷᱚᱱ, ᱛᱟᱨᱯᱚᱨᱮ ᱱᱚᱰᱮ 2017 ᱥᱟᱞ ᱨᱮ ᱦᱮᱡ ᱮᱱᱟ ᱯᱷᱮᱵᱮᱞ ᱠᱷᱚᱱ᱾ ᱛᱟᱦᱚᱞᱮ ᱚᱴᱳᱢᱮᱴᱤᱠ ᱱᱚᱣᱟ 2019 ᱥᱟᱞ ᱨᱮᱱᱟᱜ ᱢᱟᱫᱽᱫᱷᱚᱢᱤᱠ ᱵᱤᱱᱤᱰ ᱨᱮ ᱢᱟᱭ ᱳᱱ ᱴᱨᱩ ᱯᱷᱮᱢᱤᱞᱤ ᱫᱚᱥᱟᱨ ᱡᱟᱦᱟᱸ ᱞᱮᱥᱚᱱ ᱦᱮᱱᱟᱜᱼᱟ, ᱚᱱᱟᱴᱟᱜ ᱤᱢᱯᱚᱨᱴᱮᱱᱴᱟ᱾ ᱟᱨ ᱚᱱᱟ ᱢᱩᱪᱟᱹᱫ, ᱡᱟᱦᱟᱸ ᱢᱩᱪᱟᱹᱫ ᱞᱮᱥᱚᱱ ᱠᱟᱱᱟ ᱫᱟ ᱥᱱᱮᱞ, ᱚᱱᱟᱴᱟᱜ, ᱱᱚᱜᱼᱚ ᱱᱚᱣᱟ ᱵᱟᱨᱭᱟ ᱱᱤᱭᱟᱹ ᱫᱟᱨᱟᱭ ᱠᱟᱱ 2019 ᱥᱟᱞ ᱨᱮ ᱫᱚᱢᱮ ᱤᱢᱯᱚᱨᱴᱮᱱᱴᱟ᱾ ᱱᱚᱣᱟ ᱠᱤᱱ ᱵᱟᱨᱭᱟ ᱠᱷᱚᱱᱟᱜ ᱡᱟᱹᱥᱛᱤ ᱠᱟᱭᱛᱮ ᱠᱚᱥᱪᱮᱱ ᱟᱱᱥᱟᱨ ᱠᱚ ᱯᱨᱮᱠᱴᱤᱥ ᱛᱟᱵᱚᱱ ᱯᱮ, ᱦᱮᱸᱥᱮ᱾ ᱟᱨᱤᱧ ᱞᱟᱹᱭ ᱫᱚᱦᱚ ᱠᱟᱜ ᱠᱟᱱᱟ ᱡᱮ ᱱᱚᱣᱟ ᱯᱨᱳᱡᱽ ᱠᱷᱚᱱᱟᱜ ᱯᱷᱟᱫᱟᱨᱥ ᱦᱮᱞᱯ ᱟᱨ ᱫᱟ ᱠᱮᱴ, ᱟᱨ ᱯᱳᱭᱮᱴᱨᱤ ᱠᱷᱚᱱᱟᱜ ᱢᱟᱭ ᱳᱱ ᱴᱨᱩ ᱯᱷᱮᱢᱤᱞᱤ ᱟᱨ ᱫᱟ ᱥᱱᱮᱞ, ᱱᱚᱣᱟ ᱯᱩᱱᱭᱟ, ᱵᱟᱨᱭᱟ ᱯᱨᱳᱡᱽ ᱟᱨ ᱵᱟᱨᱭᱟ ᱯᱳᱭᱮᱴᱨᱤ, ᱱᱚᱣᱟ ᱯᱩᱱᱭᱟ ᱠᱷᱚᱱᱟᱜ ᱫᱚ ᱵᱮᱥ ᱴᱷᱤᱠ ᱯᱮ ᱯᱨᱮᱠᱴᱤᱥ ᱜᱮᱭᱟ᱾ ᱚᱱᱟ ᱥᱟᱶᱛᱮ ᱯᱨᱮᱠᱴᱤᱥ ᱚᱠᱟ ᱠᱷᱚᱱ ᱯᱮ ᱯᱨᱮᱠᱴᱤᱥᱟ? ᱫᱟᱨᱟᱭ ᱠᱟᱱ ᱥᱚᱢᱚᱭ ᱨᱮ ᱧᱟᱢ ᱟᱯᱮ ᱥᱠᱩᱞ ᱠᱷᱚᱱ ᱡᱟᱦᱟᱸ ᱴᱮᱥᱴ ᱯᱮᱯᱟᱨ, ᱚᱱᱟ ᱴᱮᱥᱴ ᱯᱮᱯᱟᱨ ᱨᱮ ᱧᱮᱞ ᱯᱮ, ᱟᱹᱰᱤᱜᱟᱱ ᱥᱠᱩᱞ ᱨᱮᱱᱟᱜ ᱴᱮᱥᱴ ᱨᱮᱱᱟᱜ ᱠᱚᱥᱪᱮᱱ ᱠᱚᱠᱚ ᱮᱢ ᱠᱟᱜᱼᱟ, ᱚᱱᱟ ᱠᱚ ᱠᱷᱚᱱ ᱯᱨᱮᱠᱴᱤᱥ ᱯᱮ᱾ ᱟᱨ ᱧᱮᱞ ᱯᱮ, ᱚᱸᱰᱮ ᱱᱚᱣᱟ ᱠᱤᱱ ᱥᱟᱶ ᱛᱮᱦᱚᱸ ᱠᱤᱪᱷᱩ ᱠᱤᱪᱷᱩ ᱴᱮᱥᱴ ᱯᱮᱯᱟᱨ ᱨᱮ ᱵᱟ ᱥᱠᱩᱞ ᱨᱮ ᱠᱚᱥᱪᱮᱱ ᱱᱚᱣᱟ ᱠᱚ ᱠᱷᱚᱱ ᱦᱚᱸᱠᱚ ᱮᱢ ᱫᱟᱲᱮᱭᱟᱜᱼᱟ, ᱚᱱᱟ ᱠᱚᱦᱚᱸ ᱵᱮᱥ ᱴᱷᱤᱠ ᱛᱮ ᱯᱨᱮᱠᱴᱤᱥ ᱛᱟᱵᱚᱱ ᱯᱮ᱾ ᱟᱨ ᱡᱩᱫᱤ ᱚᱱᱟ ᱯᱨᱮᱠᱴᱤᱥ ᱥᱚᱢᱚᱭ ᱠᱳᱱᱳ ᱠᱚᱥᱪᱮᱱ ᱨᱮᱱᱟᱜ ᱮᱱᱥᱟᱨ ᱠᱚ ᱵᱟᱝ ᱯᱮ ᱫᱟᱲᱮᱭᱟᱜᱼᱟ, ᱩᱱ ᱥᱚᱢᱚᱭ ᱫᱚ ᱥᱮ ᱵᱟᱝ ᱯᱮ ᱵᱩᱡᱽ ᱫᱟᱲᱮᱭᱟᱜᱼᱟ, ᱠᱚᱥᱪᱮᱱ ᱵᱟᱝ ᱯᱮ ᱵᱩᱡᱽ ᱫᱟᱲᱮᱭᱟᱜᱼᱟ, ᱮᱱᱥᱟᱨ ᱵᱟᱝ ᱯᱮ ᱵᱩᱡᱽ ᱫᱟᱲᱮᱭᱟᱜᱼᱟ, ᱩᱱ ᱥᱚᱢᱚᱭ ᱫᱚ ᱤᱧᱟᱹᱜ ᱴᱮᱥᱴ ᱡᱟᱦᱟᱸ ᱠᱚᱢᱮᱱᱴ, ᱵᱷᱤᱰᱤᱭᱳ ᱞᱟᱛᱟᱨ ᱨᱮ ᱡᱟᱦᱟᱸ ᱠᱚᱢᱮᱱᱴ ᱵᱚᱠᱥ ᱦᱮᱱᱟᱜᱼᱟ, ᱚᱸᱰᱮ ᱠᱚᱢᱮᱱᱴ ᱠᱟᱛᱮ ᱯᱮ ᱵᱟᱲᱟᱭ ᱦᱚᱪᱚᱧᱟ, ᱤᱧ ᱚᱱᱟ ᱨᱮᱱᱟᱜ ᱩᱛᱛᱚᱨ ᱠᱚᱧ ᱵᱟᱲᱟᱭ ᱦᱚᱪᱚ ᱯᱮᱭᱟ᱾ ᱱᱤᱛᱚᱜ ᱫᱚᱵᱚᱱ ᱧᱮᱞᱟ ᱱᱚᱣᱟ ᱯᱨᱳᱡᱽ ᱥᱮ ᱯᱳᱭᱮᱴᱨᱤ ᱠᱷᱚᱱᱟᱜ ᱪᱮᱫ ᱞᱮᱠᱟᱱᱟᱜ ᱠᱚᱥᱪᱮᱱ ᱦᱤᱡᱩᱜᱼᱟ, ᱚᱱᱟ ᱠᱚ᱾ ᱠᱚᱥᱪᱮᱱ ᱰᱤᱵᱷᱤᱥᱚᱱ ᱡᱚᱠᱷᱚᱱᱤᱧ ᱟᱞᱳᱪᱚᱱᱟᱭᱮᱫ ᱛᱟᱦᱮᱸᱫ, ᱩᱱ ᱥᱚᱢᱚᱭ ᱜᱤᱧ ᱟᱞᱳᱪᱚᱱᱟ ᱟᱠᱟᱫᱟ ᱪᱮᱫ ᱞᱮᱠᱟᱱᱟᱜ ᱠᱚᱥᱪᱮᱱ ᱱᱚᱣᱟ ᱠᱚ ᱠᱷᱚᱱ ᱦᱤᱡᱩᱜ ᱜᱮᱭᱟ᱾ ᱛᱮᱦᱮᱧ ᱫᱚ ᱯᱳᱭᱞᱳ ᱨᱮ ᱡᱟᱦᱟᱸ ᱦᱤᱡᱩᱜᱼᱟ, ᱪᱮᱫ ᱞᱮᱠᱟᱱᱟᱜ ᱠᱚᱥᱪᱮᱱ ᱦᱤᱡᱩᱜᱼᱟ, ᱚᱱᱟ ᱠᱟᱹᱴᱤᱡ ᱤᱧ ᱩᱫᱩᱜ ᱥᱚᱫᱚᱨ ᱟᱯᱮ ᱠᱟᱱᱟ᱾ ᱱᱚᱰᱮ ᱯᱳᱭᱞᱳ ᱨᱮ ᱦᱤᱡᱩᱜᱼᱟ ᱢᱟᱞᱴᱤᱯᱮᱞ ᱪᱚᱭᱮᱥ ᱠᱚᱥᱪᱮᱱ, ᱠᱤᱱᱛᱩ ᱢᱟᱞᱴᱤᱯᱮᱞ ᱪᱚᱭᱮᱥ ᱠᱚᱥᱪᱮᱱ ᱫᱚ ᱚᱞ ᱵᱟᱝ ᱛᱟᱦᱮᱱᱟ᱾ ᱪᱮᱫ ᱞᱮᱠᱟ ᱚᱞ ᱛᱟᱦᱮᱱᱟ? ᱱᱚᱰᱮ ᱚᱞ ᱛᱟᱦᱮᱱᱟ, "Write the correct alternative to complete the following sentences", ᱱᱤᱱᱟᱹᱜ ᱫᱷᱟᱹᱵᱤᱡ ᱦᱚᱸ ᱛᱟᱦᱮᱸ ᱫᱟᱲᱮᱭᱟᱜᱼᱟ, ᱚᱛᱷᱚᱵᱟ ᱠᱤᱪᱷᱩ ᱠᱤᱪᱷᱩ ᱠᱷᱮᱛᱨᱮ ᱨᱮᱫᱚ "in the given spaces", ᱱᱚᱣᱟ ᱦᱚᱸ ᱚᱞ ᱛᱟᱦᱮᱱᱟ᱾ ᱛᱟᱦᱞᱮ ᱪᱮᱫ ᱚᱞ ᱛᱟᱦᱮᱱᱟ? "Write the correct alternative to complete the following sentences in the given spaces", ᱦᱮᱸ ᱥᱮ? ᱛᱟᱦᱞᱮ ᱱᱚᱣᱟ ᱠᱚᱥᱪᱮᱱ ᱚᱞ ᱛᱟᱦᱮᱱᱟ, ᱥᱚᱴᱷᱤᱠ ᱩᱛᱛᱚᱨ ᱚᱞ ᱦᱩᱭᱩᱜᱼᱟ, ᱡᱟᱦᱟᱸ "in the given spaces", ᱢᱟᱱᱮ ᱡᱟᱦᱟᱸ ᱡᱟᱭᱜᱟ ᱮᱢ ᱟᱠᱟᱱᱟ ᱚᱸᱰᱮ ᱥᱚᱴᱷᱤᱠ ᱩᱛᱛᱚᱨ ᱫᱚ ᱚᱞ ᱦᱩᱭᱩᱜᱼᱟ᱾ ᱛᱟᱦᱞᱮ ᱱᱚᱰᱮ ᱡᱮᱢᱚᱱ ᱠᱚᱥᱪᱮᱱ ᱦᱮᱱᱟᱜᱼᱟ, "Swami pretended to have", ᱱᱚᱰᱮ ᱯᱷᱟᱸᱠᱟ ᱚᱞ ᱦᱮᱱᱟᱜᱼᱟ, ᱯᱷᱟᱸᱠᱟ ᱦᱮᱱᱟᱜᱼᱟ᱾ ᱟᱨ ᱱᱚᱰᱮ ᱯᱩᱱᱭᱟ ᱚᱯᱥᱚᱱ ᱦᱮᱱᱟᱜᱼᱟ᱾ 1 ᱨᱮ ᱦᱮᱱᱟᱜᱼᱟ ᱯᱮᱱ, 2 ᱨᱮ ᱦᱮᱱᱟᱜᱼᱟ ᱱᱳᱥᱤᱭᱟ, 3 ᱨᱮ ᱦᱮᱱᱟᱜᱼᱟ ᱠᱳᱞᱰ, 4 ᱨᱮ ᱦᱮᱱᱟᱜᱼᱟ ᱯᱷᱤᱵᱷᱟᱨ᱾ ᱛᱟᱦᱞᱮ ᱱᱚᱰᱮ ᱫᱚ ᱴᱤᱠ ᱢᱟᱨᱠ ᱮᱢ ᱞᱮᱠᱷᱟᱱ ᱫᱚ ᱵᱟᱝ ᱜᱟᱱᱚᱜᱼᱟ᱾ ᱱᱚᱰᱮ ᱫᱚ ᱡᱟᱦᱟᱸ ᱥᱚᱴᱷᱤᱠ ᱩᱛᱛᱚᱨ ᱦᱩᱭᱩᱜᱼᱟ, ᱚᱱᱟ ᱫᱚ ᱚᱸᱰᱮ ᱡᱟᱦᱟᱸ ᱯᱷᱟᱸᱠᱟ ᱡᱟᱭᱜᱟ ᱦᱮᱱᱟᱜᱼᱟ, ᱱᱚᱰᱮ ᱚᱞ ᱦᱩᱭᱩᱜᱼᱟ᱾ ᱛᱟᱦᱞᱮ "Swami pretended to have", ᱛᱟᱦᱞᱮ ᱥᱟᱢᱤ ᱪᱮᱫ ᱮ ᱵᱷᱟᱱ ᱞᱮᱫᱟ? ᱪᱮᱫ ᱨᱮᱱᱟᱜ ᱮ ᱵᱷᱟᱱ ᱞᱮᱫᱟ? ᱵᱷᱟᱱ ᱞᱮᱫᱟᱭ ᱡᱮ, ᱚᱸᱰᱮ ᱯᱮ ᱧᱮᱞ ᱟᱠᱟᱫ ᱜᱮᱭᱟ, ᱯᱟᱲᱦᱟᱣ ᱟᱠᱟᱫ ᱜᱮᱭᱟ ᱯᱮ, ᱦᱮᱰᱮᱠ᱾ ᱦᱮᱰᱮᱠ ᱢᱟᱱᱮ ᱵᱚᱦᱚᱜ ᱦᱟᱹᱥᱩ, ᱦᱟᱹᱥᱩ, ᱦᱮᱸ ᱥᱮ? ᱦᱟᱹᱥᱩ, ᱛᱟᱦᱞᱮ ᱱᱚᱰᱮ ᱧᱮᱞ ᱯᱮ, ᱯᱮᱱ, ᱯᱮᱱ ᱢᱟᱱᱮ ᱦᱟᱹᱥᱩ᱾ ᱛᱟᱦᱞᱮ ᱱᱚᱰᱮ ᱫᱚ ᱩᱛᱛᱚᱨ ᱦᱩᱭᱩᱜᱼᱟ ᱯᱮᱱ᱾ ᱱᱚᱣᱟ ᱯᱮᱱ ᱦᱚᱸᱯᱮ ᱚᱞ ᱫᱟᱲᱮᱭᱟᱜᱼᱟ, ᱥᱮ ᱮᱠ ᱫᱟᱜᱽ ᱠᱟᱛᱮ ᱨᱮᱦᱚᱸ ᱯᱮᱱ ᱯᱮ ᱚᱞ ᱫᱟᱲᱮᱭᱟᱜᱼᱟ᱾ ᱛᱟᱦᱞᱮ ᱠᱷᱟᱱ ᱫᱚ ᱱᱚᱣᱟ ᱜᱮ ᱡᱚᱛᱷᱟᱛ ᱮᱱᱥᱟᱨ ᱦᱩᱭᱱᱟ᱾ ᱟᱨ ᱟᱯᱮ ᱡᱩᱫᱤ ᱯᱮ ᱠᱚᱨᱟᱣᱟ, ᱱᱚᱰᱮ ᱨᱟᱭᱤᱴ ᱯᱮ ᱮᱢᱟ, ᱛᱟᱦᱞᱮ ᱠᱷᱟᱱ ᱫᱚ ᱚᱱᱟ ᱫᱚ ᱥᱚᱴᱷᱤᱠ ᱩᱛᱛᱚᱨ ᱫᱚ ᱦᱩᱭᱱᱟ, ᱠᱤᱱᱛᱩ ᱥᱚᱴᱷᱤᱠ ᱵᱷᱟᱵᱛᱮ ᱮᱱᱥᱟᱨ ᱚᱞ ᱫᱚ ᱵᱟᱝ ᱦᱩᱭ ᱞᱮᱱᱟ᱾ ᱱᱚᱝᱠᱟ ᱠᱟᱛᱮ ᱨᱮᱦᱚᱸ ᱮᱢ ᱛᱟᱦᱮᱸ ᱫᱟᱲᱮᱭᱟᱜᱼᱟ, ᱚᱛᱷᱚᱵᱟ ᱚᱱᱠᱟᱱᱟᱜ ᱠᱚᱥᱪᱮᱱ ᱜᱮ, ᱥᱮᱢ ᱜᱮ ᱠᱚᱥᱪᱮᱱ ᱛᱟᱦᱮᱱᱟ, ᱠᱤᱱᱛᱩ ᱯᱮᱴᱟᱨᱱ ᱛᱮᱫ ᱠᱟᱹᱴᱤᱡ ᱯᱟᱞᱴᱟᱣ ᱫᱟᱲᱮᱭᱟᱜᱼᱟ᱾ ᱡᱮᱢᱚᱱ ᱱᱚᱰᱮ B ᱫᱟᱜᱽ ᱨᱮ ᱪᱮᱫ ᱞᱮᱠᱟ ᱠᱚᱥᱪᱮᱱ ᱤᱧ ᱚᱞ ᱠᱟᱫᱟ, ᱚᱱᱠᱟᱱᱟᱜ᱾ ᱡᱮᱢᱚᱱ, Sami wailed when it was, ᱥᱟᱢᱤ ᱛᱤᱨᱮ ᱨᱟᱜ ᱞᱮᱫᱟᱭ? ᱳᱭᱮᱞᱰ when it was, ᱯᱳᱭᱞᱳ ᱨᱮ ᱦᱮᱱᱟᱜᱼᱟ 9 ᱳ'ᱠᱞᱚᱠ, ᱫᱚᱥᱟᱨ ᱨᱮ ᱦᱮᱱᱟᱜᱼᱟ 7 ᱳ'ᱠᱞᱚᱠ, ᱛᱮᱥᱟᱨ ᱨᱮ ᱦᱮᱱᱟᱜᱼᱟ 10 ᱳ'ᱠᱞᱚᱠ, ᱟᱨ ᱯᱩᱱᱟᱜ ᱨᱮ ᱦᱮᱱᱟᱜᱼᱟ 5 ᱳ'ᱠᱞᱚᱠ᱾ ᱛᱟᱦᱞᱮ ᱡᱟᱦᱟᱸ ᱥᱚᱴᱷᱤᱠ ᱩᱛᱛᱚᱨ ᱠᱟᱱᱟ, ᱚᱸᱰᱮ ᱠᱤᱱᱛᱩ ᱨᱟᱭᱤᱴ ᱪᱤᱱᱦᱚ ᱮᱢ ᱞᱮᱠᱷᱟᱱ ᱫᱚ ᱵᱟᱝ ᱦᱩᱭᱩᱜᱼᱟ᱾ ᱞᱟᱦᱟ ᱨᱮᱫᱚ ᱪᱮᱫ ᱞᱮᱠᱟ ᱛᱟᱦᱮᱱᱟ, ᱠᱚᱥᱪᱮᱱ ᱨᱮᱱᱟᱜ ᱯᱚᱨᱮ ᱜᱮ ᱯᱷᱟᱸᱠᱟ ᱡᱟᱭᱜᱟ ᱛᱟᱦᱮᱸ ᱠᱟᱱᱟ, ᱠᱤᱱᱛᱩ ᱱᱚᱰᱮ ᱫᱚ ᱟᱞᱟᱫᱟ ᱛᱮ ᱮᱱᱥᱟᱨ ᱚᱞ ᱠᱟᱛᱮ ᱯᱷᱟᱸᱠᱟ ᱡᱟᱭᱜᱟ ᱦᱮᱱᱟᱜᱼᱟ᱾ ᱛᱟᱦᱞᱮ ᱱᱚᱰᱮ ᱩᱛᱛᱚᱨ ᱫᱚ ᱚᱸᱰᱮ ᱚᱞ ᱦᱩᱭᱩᱜᱼᱟ᱾ ᱛᱟᱦᱞᱮ Sami wailed when it was, ᱛᱤᱨᱮ? ᱟᱨ ᱱᱚᱣᱟ ᱠᱚ ᱮᱱᱥᱟᱨ ᱦᱚᱸ ᱠᱤᱱᱛᱩ ᱥᱤᱱ ᱡᱟᱦᱟᱸ ᱪᱮᱯᱴᱟᱨ ᱛᱟᱦᱮᱱᱟ, ᱥᱤᱱ ᱡᱟᱦᱟᱸ ᱯᱳᱨᱥᱚᱱ ᱯᱮᱥᱮᱡᱽ ᱛᱩᱞᱟᱹᱣ ᱛᱟᱦᱮᱱᱟ, ᱚᱸᱰᱮ ᱠᱷᱚᱱ ᱦᱚᱸ ᱯᱟᱸᱡᱟ ᱧᱟᱢ ᱠᱟᱛᱮ ᱚᱞ ᱜᱟᱱᱚᱜᱼᱟ᱾ ᱪᱮᱫ ᱞᱮᱠᱟ? ᱡᱮᱢᱚᱱ ᱱᱚᱰᱮ ᱠᱟᱹᱴᱤᱡ ᱤᱧ ᱩᱫᱩᱜ ᱟᱯᱮ ᱠᱟᱱᱟ᱾ ᱱᱚᱜᱼᱚᱭ ᱧᱮᱞ ᱯᱮ ᱵᱳᱭ ᱨᱮ, ᱥᱮ ᱟᱯᱮ ᱱᱤᱝᱠᱟᱹ ᱱᱚᱝᱠᱟ ᱯᱮᱥᱮᱡᱽ ᱱᱚᱰᱮ ᱠᱷᱚᱱᱟᱜ ᱱᱤᱱᱟᱹᱜ ᱫᱷᱟᱹᱵᱤᱡ ᱨᱟᱠᱟᱵ ᱦᱮᱱᱟᱜᱼᱟ, ᱱᱚᱰᱮ ᱠᱷᱚᱱᱟᱜ ᱠᱚᱥᱪᱮᱱ ᱠᱚ ᱮᱢ ᱦᱮᱱᱟᱜᱼᱟ᱾ ᱟᱫᱚ ᱱᱚᱰᱮ ᱧᱮᱞ ᱯᱮ, ᱚᱸᱰᱮ ᱛᱤᱨᱮ ᱦᱮᱱᱟᱜᱼᱟ? 9 ᱳ'ᱠᱞᱚᱠ ᱦᱮᱱᱟᱜᱼᱟ, 7 ᱳ'ᱠᱞᱚᱠ ᱦᱮᱱᱟᱜᱼᱟ, 10 ᱳ'ᱠᱞᱚᱠ ᱦᱮᱱᱟᱜᱼᱟ, 5 ᱳ'ᱠᱞᱚᱠ ᱦᱮᱱᱟᱜᱼᱟ᱾ ᱛᱟᱦᱞᱮ ᱱᱚᱰᱮ ᱡᱩᱫᱤ ᱯᱮ ᱧᱮᱞᱟ, at 9 o'clock Saminathan wailed, at 9 o'clock Saminathan wailed᱾ ᱛᱟᱦᱞᱮ ᱠᱚᱥᱪᱮᱱ ᱨᱮ ᱛᱟᱦᱮᱸ ᱠᱟᱱᱟ Saminathan wailed when it was, ᱛᱟᱦᱞᱮ ᱛᱤᱨᱮ ᱦᱩᱭᱩᱜᱼᱟ? 9 ᱳ'ᱠᱞᱚᱠ, ᱦᱮᱸ ᱥᱮ? ᱛᱟᱦᱞᱮ ᱱᱚᱰᱮ ᱦᱚᱸ ᱚᱱᱠᱟ ᱜᱮ, ᱛᱟᱦᱞᱮ 9 ᱳ'ᱠᱞᱚᱠ ᱦᱩᱭᱩᱜ ᱠᱟᱱᱟ ᱟᱥᱚᱞ ᱮᱱᱥᱟᱨ᱾ ᱛᱟᱦᱞᱮ ᱱᱚᱰᱮ ᱫᱚ ᱚᱱᱠᱟ ᱯᱮ ᱚᱞᱟ, ᱮᱠ ᱫᱟᱜᱽ ᱠᱟᱛᱮ 9 ᱳ'ᱠᱞᱚᱠ, ᱦᱮᱸ ᱥᱮ? ᱱᱤᱝᱠᱟᱹ ᱠᱟᱛᱮ᱾ ᱟᱨᱚ ᱚᱱᱠᱟᱱᱟᱜ ᱠᱚᱥᱪᱮᱱ ᱜᱮ ᱛᱟᱦᱮᱱᱟ, MCQ question ᱜᱮ, ᱠᱤᱱᱛᱩ ᱠᱚᱥᱪᱮᱱ ᱯᱮᱴᱟᱨᱱ ᱛᱮᱫ ᱠᱟᱹᱴᱤᱡ ᱟᱞᱟᱫᱟ ᱛᱟᱦᱮᱱᱟ᱾ ᱡᱮᱢᱚᱱ ᱱᱚᱰᱮ ᱫᱚ, ᱱᱚᱰᱮ ᱚᱞ ᱦᱮᱱᱟᱜᱼᱟ, "Tick the right answer"᱾ ᱱᱚᱰᱮ ᱫᱚ ᱴᱤᱠ ᱮᱢ ᱠᱚ ᱞᱟᱹᱭ ᱠᱟᱫᱟ, ᱴᱤᱠ᱾ ᱛᱟᱦᱞᱮ ᱱᱚᱣᱟ ᱴᱤᱠ ᱡᱚᱠᱷᱚᱱᱮᱢ ᱮᱢᱟ, ᱩᱱ ᱥᱚᱢᱚᱭ ᱫᱚ ᱠᱤᱱᱛᱩ ᱱᱚᱰᱮ ᱧᱮᱞ ᱯᱮ, ᱠᱚᱥᱪᱮᱱ ᱨᱮ ᱱᱚᱰᱮ ᱵᱚᱠᱥ ᱦᱮᱱᱟᱜᱼᱟ, ᱯᱨᱚᱛᱛᱮᱠᱴᱤ ᱚᱯᱥᱮᱱ ᱢᱩᱪᱟᱹᱫ ᱨᱮ ᱢᱤᱫᱴᱮᱱ ᱠᱟᱛᱮ ᱵᱚᱠᱥ ᱦᱮᱱᱟᱜᱼᱟ, ᱦᱮᱸ ᱥᱮ? ᱱᱤᱝᱠᱟᱹᱱᱟᱜ ᱠᱚᱥᱪᱮᱱ ᱦᱚᱸ ᱛᱟᱦᱮᱸ ᱫᱟᱲᱮᱭᱟᱜᱼᱟ᱾ ᱡᱮᱢᱚᱱ ᱱᱚᱰᱮ ᱠᱚᱥᱪᱮᱱ ᱦᱮᱱᱟᱜᱼᱟ, "The backyards are used by the cats as"᱾ ᱵᱮᱠᱭᱟᱨᱰᱥ ᱪᱮᱫ ᱦᱤᱥᱟᱹᱵ ᱛᱮᱠᱚ ᱵᱮᱵᱚᱦᱟᱨ ᱜᱮᱭᱟ ᱱᱩᱠᱩ ᱯᱩᱥᱤ? ᱡᱟᱦᱟᱸ ᱫᱟ ᱠᱮᱴ ᱠᱷᱚᱱᱟᱜ ᱱᱚᱣᱟ ᱠᱚᱥᱪᱮᱱ ᱫᱚ ᱮᱢ ᱟᱠᱟᱱᱟ᱾ ᱱᱚᱰᱮ ᱡᱮᱢᱚᱱ ᱯᱞᱮ ᱜᱨᱟᱣᱩᱱᱰ ᱦᱤᱥᱟᱹᱵ ᱛᱮ, ᱥᱮ ᱦᱟᱱᱴᱤᱝ ᱜᱨᱟᱣᱩᱱᱰ ᱦᱤᱥᱟᱹᱵ ᱛᱮ, ᱥᱮ ᱥᱴᱨᱳᱞᱤᱝ ᱜᱨᱟᱣᱩᱱᱰ ᱦᱤᱥᱟᱹᱵ ᱛᱮ, ᱥᱮ ᱵᱮᱴᱮᱞ ᱯᱷᱤᱞᱰ ᱦᱤᱥᱟᱹᱵ ᱛᱮ᱾ ᱱᱚᱰᱮ ᱫᱚ ᱯᱟᱲᱦᱟᱣ ᱠᱟᱫᱟ ᱯᱮ ᱦᱟᱱᱴᱤᱝ ᱜᱨᱟᱣᱩᱱᱰ, ᱦᱮᱸ ᱥᱮ? ᱚᱸᱰᱮ ᱫᱚ ᱵᱮᱠᱭᱟᱨᱰ ᱨᱮᱫᱚ ᱟᱠᱚ ᱩᱱᱠᱩ ᱡᱟᱦᱟᱸᱭ ᱪᱩᱴᱤᱭᱟᱹ ᱠᱚ, ᱜᱩᱰᱩ ᱠᱚ, ᱩᱱᱠᱩ ᱠᱚ ᱥᱮᱸᱫᱽᱨᱟ ᱵᱟᱲᱟ ᱠᱚᱣᱟ, ᱚᱱᱟᱛᱮ ᱦᱟᱱᱴᱤᱝ ᱜᱨᱟᱣᱩᱱᱰ᱾ ᱦᱚᱸᱜᱼᱚ ᱱᱚᱝᱠᱟᱱᱟᱜ ᱠᱚᱥᱪᱮᱱ ᱠᱚ MCQ question ᱠᱷᱚᱱᱟᱜ ᱦᱤᱡᱩᱜᱼᱟ᱾ ᱟᱨ ᱱᱚᱰᱮ ᱡᱟᱦᱟᱸ ᱠᱚᱥᱪᱮᱱ ᱠᱚᱧ ᱮᱢ ᱠᱟᱫᱟ, ᱱᱚᱣᱟ ᱠᱚᱜᱮ ᱧᱩᱨᱩᱜᱼᱟ, ᱚᱱᱟ ᱫᱚ ᱵᱟᱹᱧ ᱞᱟᱹᱭ ᱮᱫᱟ᱾ ᱟᱯᱮᱧ ᱢᱮᱛᱟ ᱯᱮ ᱠᱟᱱᱟ, ᱴᱮᱥᱴ ᱯᱮᱯᱟᱨ ᱡᱟᱦᱟᱸ ᱯᱮ ᱧᱟᱢᱟ, ᱚᱱᱟ ᱴᱮᱥᱴ ᱯᱮᱯᱟᱨ ᱠᱷᱚᱱ ᱡᱟᱹᱥᱛᱤ ᱠᱟᱛᱮ ᱯᱨᱮᱠᱴᱤᱥ ᱯᱮ᱾ ᱟᱹᱰᱤ ᱜᱟᱱ ᱜᱮ MCQ question ᱯᱮ ᱧᱟᱢᱟ, ᱟᱨ ᱚᱱᱟ ᱥᱟᱶᱛᱮ ᱥᱩᱫᱷᱩ MCQ question ᱫᱚ ᱵᱟᱝ, ᱴᱮᱥᱴ ᱯᱮᱯᱟᱨ ᱨᱮ ᱡᱟᱦᱟᱸ ᱛᱤᱱᱟᱹᱜ ᱠᱚᱥᱪᱮᱱ ᱦᱮᱱᱟᱜᱼᱟ, ᱚᱱᱟ ᱠᱚ ᱡᱷᱚᱛᱚ ᱯᱨᱮᱠᱴᱤᱥ ᱛᱟᱵᱚᱱ ᱯᱮ᱾ ᱱᱤᱭᱟᱹ ᱯᱚᱨᱮ ᱡᱟᱦᱟᱸ ᱠᱚᱥᱪᱮᱱ ᱦᱮᱱᱟᱜᱼᱟ, ᱡᱟᱦᱟᱸᱧ ᱞᱟᱹᱭ ᱞᱮᱫᱟ, "Complete the following sentence", complete sentence᱾ ᱱᱚᱰᱮ ᱧᱮᱞ ᱯᱮ, ᱚᱞ ᱦᱮᱱᱟᱜᱼᱟ, "Complete the following sentences with information from the text"᱾ ᱛᱟᱦᱞᱮ ᱱᱚᱰᱮ ᱯᱩᱨᱟᱹ ᱠᱚ ᱠᱚᱨᱟᱣ ᱠᱚ ᱞᱟᱹᱭᱫᱟ ᱥᱮᱱᱴᱮᱱᱥ ᱠᱚ, ᱟᱨ ᱤᱱᱯᱷᱚᱨᱢᱮᱥᱚᱱ ᱚᱠᱟ ᱠᱷᱚᱱᱟᱜ ᱦᱟᱛᱟᱣ ᱦᱩᱭᱩᱜᱼᱟ? ᱯᱷᱨᱚᱢ the text, ᱦᱮᱸ ᱥᱮ? ᱴᱮᱠᱥᱴ ᱢᱟᱱᱮ ᱡᱟᱦᱟᱸ ᱯᱮᱥᱮᱡᱽ, ᱥᱤᱱ ᱯᱮᱥᱮᱡᱽ ᱡᱟᱦᱟᱸ ᱠᱚ ᱮᱢ ᱠᱟᱫᱟ, ᱚᱸᱰᱮ ᱠᱷᱚᱱᱟᱜ ᱠᱚᱨᱟᱣ ᱦᱩᱭᱩᱜᱼᱟ᱾ ᱱᱚᱣᱟ ᱫᱚ 3 ᱱᱟᱢᱵᱟᱨ ᱛᱟᱦᱮᱱ ᱠᱟᱱᱟ, ᱯᱮᱭᱟ ᱠᱚᱨᱟᱣ ᱦᱩᱭᱩᱜᱼᱟ᱾ ᱱᱚᱰᱮ ᱵᱟᱨᱭᱟ ᱩᱫᱟᱦᱚᱨᱚᱱ ᱦᱤᱥᱟᱹᱵ ᱛᱮ ᱱᱚᱰᱮᱧ ᱚᱞ ᱠᱟᱫᱟ᱾ ᱛᱟᱦᱞᱮ ᱱᱚᱰᱮ ᱧᱮᱞ ᱯᱮ, "The cat receives his share"᱾ The cat receives his share, ᱦᱮᱸᱥᱮ? ᱱᱚᱣᱟ ᱫᱚ ᱚᱨᱫᱷᱮᱠᱴᱟ ᱮᱢ ᱢᱮᱱᱟᱜᱼᱟ, ᱵᱟᱹᱠᱤ ᱚᱨᱫᱷᱮᱠ ᱫᱚ ᱟᱢ ᱯᱮᱥᱮᱡᱽ ᱨᱮ ᱡᱟᱦᱟᱸ ᱞᱟᱭᱤᱱ ᱠᱚ ᱠᱷᱚᱱ ᱯᱟᱸᱡᱟ ᱧᱟᱢ ᱠᱟᱛᱮ ᱚᱞ ᱦᱩᱭᱩᱜ ᱛᱟᱢᱟ᱾ ᱛᱟᱦᱞᱮ ᱱᱚᱰᱮ ᱟᱯᱮ ᱡᱩᱫᱤ ᱯᱮ ᱮᱢᱱᱤ, ᱱᱚᱣᱟ ᱫᱚ ᱠᱷᱩᱵ ᱥᱚᱦᱚᱡ ᱜᱮᱭᱟ᱾ ᱚᱠᱚᱭ ᱴᱷᱮᱱ ᱠᱷᱚᱱᱟᱜ ᱟᱭᱟᱜ ᱵᱷᱟᱜᱮ ᱦᱟᱛᱟᱣ ᱞᱮᱫᱟ? ᱚᱠᱚᱭ ᱴᱷᱮᱱ ᱠᱷᱚᱱᱟᱜ? ᱩᱱᱤ ᱡᱟᱦᱟᱸᱭ ᱫᱟ ᱜᱮᱥᱴ, ᱡᱟᱦᱟᱸᱭ ᱜᱮᱥᱴ ᱮ ᱦᱮᱡ ᱞᱮᱱ ᱛᱟᱠᱚ, ᱦᱮᱸ ᱥᱮ, ᱩᱱᱤ ᱴᱷᱮᱱ ᱠᱷᱚᱱᱟᱜ᱾ ᱟᱫᱚ ᱱᱚᱰᱮ ᱜᱤᱧᱡᱟᱨᱞᱤ ᱢᱟᱱᱮ ᱠᱷᱩᱵ ᱜᱤᱧᱡᱟᱨᱞᱤ ᱯᱷᱨᱚᱢ ᱫᱟ ᱜᱮᱥᱴ, ᱱᱚᱣᱟ ᱮᱱᱥᱟᱨ ᱦᱩᱭᱩᱜᱼᱟ, ᱦᱮᱸ ᱥᱮ᱾ ᱫᱚᱥᱟᱨ ᱠᱚᱥᱪᱮᱱ ᱦᱮᱱᱟᱜᱼᱟ, instead of giving the cat something to eat, the guest. ᱱᱚᱰᱮ ᱦᱮᱱᱟᱜᱼᱟ, instead of giving the cat something to eat, the guest. ᱛᱟᱦᱚᱞᱮ ᱱᱚᱣᱟᱴᱟᱜ ᱫᱚ ᱦᱚᱭᱛᱳ ᱠᱟᱹᱴᱤᱡ ᱢᱚᱱᱮᱭ ᱫᱟᱯᱮ ᱡᱮ ᱥᱮᱬᱟ ᱧᱚᱜ ᱜᱮᱭᱟ, ᱵᱟᱝ ᱵᱩᱡᱷᱟᱹᱜ ᱠᱟᱱᱟ ᱠᱚᱥᱪᱮᱱ᱾ ᱛᱟᱦᱚᱞᱮ ᱩᱱ ᱥᱚᱢᱚᱭ ᱫᱚ ᱪᱤᱠᱟᱹᱭ ᱦᱩᱭᱩᱜᱼᱟ? ᱩᱱ ᱥᱚᱢᱚᱭ ᱫᱚ ᱡᱟᱦᱟᱸ ᱯᱮᱥᱮᱡᱽ ᱦᱮᱱᱟᱜᱼᱟ, ᱚᱱᱟ ᱯᱮᱥᱮᱡᱽ ᱨᱮ ᱯᱟᱸᱡᱟ ᱠᱟᱛᱮ ᱧᱮᱞ ᱞᱮᱠᱷᱟᱱ ᱜᱮᱯᱮ ᱧᱟᱢᱟ ᱡᱮ ᱚᱸᱰᱮ ᱪᱮᱫ ᱦᱮᱱᱟᱜᱼᱟ᱾ ᱧᱮᱞ ᱯᱮ ᱱᱚᱰᱮ ᱯᱮᱥᱮᱡᱽ, ᱡᱮᱢᱚᱱ ᱱᱚᱰᱮ ᱠᱷᱚᱱᱟᱜ ᱡᱟᱦᱟᱸ ᱯᱮᱥᱮᱡᱽ ᱦᱮᱱᱟᱜᱼᱟ, ᱚᱱᱟ ᱯᱮᱥᱮᱡᱽ ᱨᱮ ᱧᱮᱞ ᱯᱮ ᱚᱱᱠᱟᱱᱟᱜ ᱞᱟᱭᱤᱱ ᱦᱮᱱᱟᱜᱼᱟ᱾ ᱤᱧ ᱴᱷᱮᱱ ᱴᱮᱠᱥᱴ ᱵᱳᱭ ᱵᱟᱹᱱᱩᱜᱼᱟ, ᱚᱱᱟ ᱠᱷᱟᱹᱛᱤᱨ ᱛᱮ ᱱᱚᱣᱟ ᱢᱟᱱᱮ ᱵᱳᱭ ᱨᱮ ᱡᱟᱦᱟᱸ ᱞᱟᱭᱤᱱ ᱠᱚ ᱢᱮᱱᱟᱜᱼᱟ, ᱚᱸᱰᱮ ᱠᱷᱚᱱ ᱜᱤᱧ ᱯᱟᱸᱡᱟ ᱧᱟᱢ ᱮᱫᱟ᱾ ᱧᱮᱞ ᱯᱮ ᱚᱸᱰᱮ, sometimes instead of giving him something to eat, the guest stoops down and strokes the cat. ᱛᱟᱦᱞᱮ ᱚᱸᱰᱮ ᱫᱚ ᱫᱟ ᱜᱮᱥᱴ ᱛᱮ ᱠᱚᱥᱪᱮᱱ ᱫᱚ ᱮᱦᱚᱵ ᱦᱮᱱᱟᱜᱼᱟ, ᱛᱟᱨᱯᱚᱨᱮ instead of giving the something to eat, ᱛᱟᱦᱞᱮ ᱱᱚᱰᱮ ᱦᱮᱱᱟᱜ ᱚᱞ ᱦᱩᱭᱩᱜᱼᱟ stoops down and strokes the cat. ᱦᱚᱸᱜᱼᱚ ᱱᱚᱣᱟ ᱴᱩᱠᱩ ᱥᱩᱫᱷᱩ ᱚᱱᱟ ᱮᱱᱥᱟᱨ ᱨᱮ ᱚᱞ ᱞᱮᱠᱷᱟᱱ ᱜᱮ ᱦᱩᱭᱱᱟ᱾ ᱛᱟᱦᱞᱮ ᱚᱨᱫᱷᱮᱠᱴᱟ, ᱢᱟᱱᱮ ᱵᱟᱹᱠᱤ ᱚᱨᱫᱷᱮᱠ ᱡᱟᱦᱟᱸ ᱛᱟᱦᱮᱸ ᱠᱟᱱᱟ, ᱚᱱᱟ ᱚᱨᱫᱷᱮᱠ ᱚᱞ ᱠᱟᱱᱟ ᱠᱚᱥᱪᱮᱱ ᱨᱮ, ᱟᱨ ᱵᱟᱹᱠᱤ ᱚᱨᱫᱷᱮᱠ ᱱᱚᱰᱮ ᱚᱞ ᱦᱩᱭᱩᱜᱼᱟ᱾ Stoops down and strokes the cat. ᱚᱱᱠᱟ ᱵᱷᱟᱵᱛᱮ ᱠᱚᱢᱯᱞᱤᱴ ᱫᱟ ᱥᱮᱱᱴᱮᱱᱥ ᱫᱚ ᱠᱚᱨᱟᱣ ᱦᱩᱭᱩᱜᱼᱟ᱾ ᱱᱤᱭᱟᱹ ᱯᱚᱨᱮ ᱡᱟᱦᱟᱸ ᱠᱚᱥᱪᱮᱱ ᱛᱟᱦᱮᱱᱟ, ᱡᱟᱦᱟᱸ ᱞᱮᱠᱟᱱᱟᱜ ᱠᱚᱥᱪᱮᱱ ᱛᱟᱦᱮᱱᱟ, ᱚᱱᱟ ᱫᱚ ᱦᱩᱭᱩᱜ ᱠᱟᱱᱟ true false question. True false question ᱨᱮᱱᱟᱜ ᱠᱚᱥᱪᱮᱱ ᱫᱚ ᱪᱮᱫ ᱞᱮᱠᱟ ᱚᱞ ᱛᱟᱦᱮᱱᱟ, ᱱᱚᱰᱮ ᱧᱮᱞ ᱛᱟᱵᱚᱱ ᱯᱮ᱾ State whether the following statements are true or false. ᱢᱟᱱᱮ ᱱᱚᱰᱮ ᱡᱟᱦᱟᱸ ᱞᱟᱛᱟᱨ ᱨᱮ ᱠᱚᱥᱪᱮᱱ ᱮᱢ ᱠᱟᱱᱟ, ᱥᱴᱮᱴᱢᱮᱱᱴ ᱡᱟᱦᱟᱸ ᱮᱢ ᱠᱟᱱᱟ, ᱚᱱᱟ ᱫᱚ ᱴᱨᱩ ᱠᱟᱱᱟ ᱥᱮ ᱯᱷᱚᱞᱥ ᱠᱟᱱᱟ, ᱚᱱᱟ ᱚᱞ ᱦᱩᱭᱩᱜᱼᱟ᱾ Write T for true, true ᱞᱟᱹᱜᱤᱫ ᱫᱚ T ᱚᱞ ᱦᱩᱭᱩᱜᱼᱟ, and F for false, ᱡᱟᱦᱟᱸ ᱯᱷᱚᱞᱥ ᱠᱟᱱᱟ ᱚᱱᱟ ᱫᱚ ᱥᱚᱝᱠᱷᱮᱯ ᱛᱮ F ᱚᱞ ᱞᱮᱠᱷᱟᱱ ᱜᱮ ᱦᱩᱭᱩᱜᱼᱟ᱾ ᱚᱠᱟᱨᱮ ᱚᱞ ᱦᱩᱭᱩᱜᱼᱟ? In the boxes on the right hand side. ᱡᱚᱡᱚᱢ ᱫᱷᱟᱨᱮ ᱡᱟᱦᱟᱸ ᱵᱚᱠᱥ ᱦᱮᱱᱟᱜᱼᱟ, ᱚᱱᱟ ᱵᱚᱠᱥ ᱵᱷᱤᱛᱤᱨ ᱨᱮ ᱡᱟᱦᱟᱸ ᱫᱚ ᱴᱨᱩ ᱠᱟᱱᱟ ᱥᱮ ᱥᱟᱹᱨᱤ ᱠᱟᱱᱟ, ᱚᱱᱟ ᱫᱚ T, ᱵᱚᱲᱚ ᱦᱟᱛᱮᱨ T ᱚᱞ ᱦᱩᱭᱩᱜᱼᱟ᱾ ᱵᱚᱲᱚ ᱦᱟᱛᱮᱨ ᱜᱮ ᱚᱞ ᱦᱩᱭᱩᱜᱼᱟ, ᱠᱤᱱᱛᱩ ᱵᱚᱲᱚ ᱦᱟᱛᱮᱨ T᱾ ᱟᱨ ᱯᱷᱚᱞᱥ ᱵᱟ ᱮᱲᱮ ᱠᱷᱟᱱ ᱫᱚ ᱪᱷᱳᱴᱳ ᱦᱟᱛᱮᱨ F ᱚᱞ ᱞᱮᱠᱷᱟᱱ ᱫᱚ ᱵᱟᱝ ᱦᱩᱭᱩᱜᱼᱟ, ᱵᱚᱲᱚ ᱦᱟᱛᱮᱨ F ᱚᱞ ᱦᱩᱭᱩᱜᱼᱟ᱾ ᱦᱮᱸ ᱥᱮ? ᱥᱩᱫᱷᱩ ᱚᱱᱟ ᱥᱩᱢᱩᱝ ᱫᱚ ᱵᱟᱝ, ᱟᱨᱚ ᱪᱮᱫ ᱠᱚ ᱞᱟᱹᱭ ᱮᱫᱟ ᱱᱚᱰᱮ? Provide sentences, phrases, words in support of your answer. ᱛᱟᱦᱞᱮ ᱚᱱᱟ ᱥᱟᱶᱛᱮ ᱠᱚ ᱞᱟᱹᱭ ᱮᱫᱟ ᱯᱨᱳᱵᱷᱟᱭᱤᱰ ᱥᱮᱱᱴᱮᱱᱥᱮᱥ᱾ ᱥᱮᱱᱴᱮᱱᱥ ᱮᱢ ᱚᱸᱰᱮ ᱞᱟᱛᱟᱨ ᱨᱮ ᱡᱟᱦᱟᱸ ᱧᱮᱞ ᱯᱮ ᱥᱟᱯᱳᱨᱴᱤᱝ ᱥᱴᱮᱴᱢᱮᱱᱴᱥ ᱚᱛᱷᱚᱵᱟ ᱥᱮᱱᱴᱮᱱᱥ ᱚᱞ ᱦᱮᱱᱟᱜᱼᱟ ᱟᱨ ᱯᱷᱟᱸᱠᱟ ᱡᱟᱭᱜᱟ ᱦᱮᱱᱟᱜᱼᱟ᱾ ᱦᱚᱸᱜᱼᱚ ᱱᱚᱰᱮ ᱚᱱᱟ ᱥᱮᱱᱴᱮᱱᱥ ᱚᱛᱷᱚᱵᱟ ᱯᱷᱨᱮᱡᱽ ᱚᱛᱷᱚᱵᱟ ᱣᱟᱨᱰᱥ, ᱢᱟᱱᱮ ᱱᱚᱰᱮ ᱫᱚ ᱣᱟᱨᱰ ᱫᱚ ᱪᱮᱫᱟᱜ ᱠᱚ ᱞᱟᱹᱭ ᱮᱫᱟ? ᱦᱚᱭᱛᱳ ᱢᱤᱫᱴᱮᱱ ᱵᱟᱨᱭᱟ ᱣᱟᱨᱰ ᱛᱮᱦᱚᱸ ᱦᱩᱭ ᱫᱟᱲᱮᱭᱟᱜᱼᱟ, ᱚᱛᱷᱚᱵᱟ ᱯᱷᱨᱮᱡᱽ ᱢᱟᱱᱮ ᱯᱩᱨᱟᱹ ᱥᱮᱱᱴᱮᱱᱥ ᱵᱟᱝ ᱠᱟᱛᱮ ᱥᱮᱱᱴᱮᱱᱥ ᱨᱮᱱᱟᱜ ᱠᱤᱪᱷᱩᱴᱟ ᱚᱝᱥᱚ ᱦᱚᱸ ᱚᱸᱰᱮ ᱚᱞ ᱦᱩᱭ ᱫᱟᱲᱮᱭᱟᱜᱼᱟ, ᱚᱛᱷᱚᱵᱟ ᱥᱮᱱᱴᱮᱱᱥᱮᱥ, ᱢᱤᱫᱴᱮᱱ ᱥᱮᱱᱴᱮᱱᱥ ᱵᱟᱝ ᱠᱟᱛᱮ ᱵᱟᱨᱭᱟ ᱥᱮᱱᱴᱮᱱᱥ ᱦᱚᱸ ᱚᱞ ᱦᱩᱭ ᱫᱟᱲᱮᱭᱟᱜᱼᱟ᱾ ᱛᱟᱦᱞᱮ ᱚᱱᱟ ᱠᱚ, ᱚᱱᱟ ᱥᱟᱯᱳᱨᱴᱤᱝ ᱥᱮᱱᱴᱮᱱᱥ ᱡᱟᱦᱟᱸ ᱚᱞ ᱨᱮᱱᱟᱜ ᱡᱟᱭᱜᱟ ᱠᱟᱱᱟ, ᱚᱸᱰᱮ ᱚᱞ ᱦᱩᱭᱩᱜᱼᱟ᱾ ᱛᱟᱦᱞᱮ ᱠᱷᱟᱱ ᱜᱮ ᱱᱚᱰᱮᱱᱟᱜ ᱮᱱᱥᱟᱨ ᱫᱚ ᱠᱚᱢᱯᱞᱤᱴᱚᱜᱼᱟ᱾ ᱚᱱᱟ ᱞᱟᱹᱜᱤᱫ ᱱᱚᱰᱮ ᱧᱮᱞ ᱯᱮ, 2 ᱤᱱᱴᱩ 2 ᱥᱚᱢᱟᱱ 4 ᱦᱮᱱᱟᱜᱼᱟ, ᱢᱟᱱᱮ ᱯᱨᱚᱛᱛᱮᱠᱴᱤ ᱠᱚᱥᱪᱮᱱ ᱨᱮ ᱮᱱᱥᱟᱨ ᱚᱞ ᱞᱟᱹᱜᱤᱫ 2 ᱱᱟᱢᱵᱟᱨ ᱠᱟᱛᱮ ᱦᱮᱱᱟᱜᱼᱟ, ᱦᱮᱸ ᱥᱮ᱾ ᱱᱚᱰᱮ ᱵᱚᱠᱥ ᱨᱮ ᱴᱨᱩ ᱥᱮ ᱯᱷᱚᱞᱥ ᱚᱞ ᱞᱟᱹᱜᱤᱫ 1 ᱱᱟᱢᱵᱟᱨ ᱟᱨ ᱥᱴᱮᱴᱢᱮᱱᱴ ᱚᱞ ᱞᱟᱹᱜᱤᱫ, ᱥᱟᱯᱳᱨᱴᱤᱝ ᱥᱮᱱᱴᱮᱱᱥ ᱚᱞ ᱞᱟᱹᱜᱤᱫ 1 ᱱᱟᱢᱵᱟᱨ᱾ ᱱᱚᱰᱮ ᱧᱮᱞ ᱛᱟᱵᱚᱱ ᱯᱮ, ᱛᱟᱦᱞᱮ ᱱᱚᱣᱟ ᱠᱚᱥᱪᱮᱱ ᱨᱮᱱᱟᱜ ᱮᱱᱥᱟᱨ ᱪᱮᱫ ᱞᱮᱠᱟ ᱵᱚᱱ ᱚᱞᱟ? ᱱᱚᱰᱮ ᱧᱮᱞ ᱯᱮ, Sami felt displeased with Monday morning, ᱦᱮᱸ ᱥᱮ᱾ ᱱᱚᱣᱟ ᱫᱚ ᱪᱮᱫ ᱠᱟᱱᱟ? Sami felt displeased. ᱰᱤᱥᱯᱞᱤᱡᱰ, ᱯᱞᱤᱡᱰ ᱢᱟᱱᱮ ᱵᱷᱟᱜᱮ, ᱟᱨ ᱰᱤᱥᱯᱞᱤᱡᱰ ᱢᱟᱱᱮ ᱵᱷᱟᱜᱮ ᱵᱟᱝ᱾ ᱛᱟᱦᱞᱮ ᱵᱟᱝ ᱵᱷᱟᱜᱮᱭ ᱵᱩᱡᱷᱟᱹᱣ ᱞᱮᱫᱟ, ᱵᱟᱝ ᱴᱷᱤᱠᱮ ᱵᱩᱡᱽ ᱞᱮᱫᱟ ᱢᱚᱱᱰᱮ ᱢᱚᱨᱱᱤᱝ ᱨᱮ᱾ ᱛᱟᱦᱞᱮ ᱱᱚᱣᱟ ᱫᱚ ᱡᱟᱦᱟᱸᱭ ᱨᱤᱰᱤᱝ ᱴᱮᱠᱥᱴ ᱯᱮ ᱯᱟᱲᱦᱟᱣ ᱠᱟᱫᱟ, ᱱᱚᱣᱟ ᱫᱚ ᱵᱩᱡᱽ ᱫᱟᱲᱮᱭᱟᱜ ᱠᱟᱱᱟ ᱯᱮ, ᱢᱚᱱᱰᱮ ᱢᱚᱨᱱᱤᱝ ᱨᱮᱫᱚ ᱵᱟᱝ ᱴᱷᱤᱠ ᱜᱮ ᱵᱩᱡᱷᱟᱹᱣ ᱞᱮᱫᱟ, ᱦᱮᱸ ᱥᱮ᱾ ᱵᱮᱨᱮᱫ ᱛᱚᱨᱟ ᱠᱟᱹᱴᱤᱡ ᱵᱚᱛᱚᱨ ᱞᱮᱱᱟ᱾ ᱛᱟᱦᱞᱮ ᱱᱚᱣᱟ ᱫᱚ ᱴᱷᱤᱠ ᱜᱮ, ᱱᱚᱰᱮ ᱡᱟᱦᱟᱸ ᱥᱴᱮᱴᱢᱮᱱᱴ ᱠᱚ ᱮᱢ ᱠᱟᱫᱟ, ᱚᱱᱟ ᱫᱚ ᱴᱷᱤᱠ ᱠᱚ ᱮᱢ ᱠᱟᱫᱟ, ᱚᱱᱟ ᱞᱟᱹᱜᱤᱫ ᱛᱮ ᱴᱨᱩ᱾ ᱠᱤᱱᱛᱩ ᱱᱚᱜᱼᱚᱭ ᱡᱮ ᱴᱨᱩᱧ ᱚᱞ ᱠᱮᱫᱟ, ᱚᱱᱟ ᱞᱟᱹᱜᱤᱫ ᱤᱧ ᱱᱚᱜᱼᱚᱭ ᱢᱚᱱᱰᱮ ᱢᱚᱨᱱᱤᱝ ᱨᱮ ᱠᱟᱹᱴᱤᱡ ᱮ ᱵᱚᱛᱚᱨ ᱞᱮᱱᱟ, ᱚᱱᱟ ᱚᱠᱟᱴᱟᱜ ᱞᱟᱭᱤᱱ ᱨᱮ ᱚᱞ ᱞᱮᱱᱟ, ᱚᱱᱟᱴᱟᱜ ᱞᱟᱭᱤᱱ ᱱᱚᱰᱮ ᱚᱞ ᱦᱩᱭᱩᱜᱼᱟ᱾ ᱱᱤᱛᱚᱜ ᱫᱚ ᱧᱮᱞ ᱟᱵᱚᱱ ᱚᱠᱟᱴᱟᱜ ᱵᱳᱭ ᱨᱮ ᱚᱠᱟ ᱴᱷᱮᱱ ᱚᱱᱟ ᱞᱟᱭᱤᱱ ᱦᱮᱱᱟᱜᱼᱟ, ᱚᱱᱟ ᱞᱟᱭᱤᱱ ᱯᱟᱸᱡᱟ ᱧᱟᱢ ᱠᱟᱛᱮ ᱚᱞ ᱦᱩᱭᱩᱜ ᱛᱟᱵᱚᱱᱟ᱾ ᱱᱚᱰᱮ ᱧᱮᱞ ᱛᱟᱵᱚᱱ ᱯᱮ, ᱡᱟᱦᱟᱸ ᱯᱮᱥᱮᱡᱽ ᱮᱢ ᱛᱟᱦᱮᱱᱟ ᱚᱸᱰᱮ ᱜᱮ ᱯᱟᱸᱡᱟ ᱞᱮᱠᱷᱟᱱ ᱜᱮ ᱧᱟᱢᱚᱜᱼᱟ᱾ ᱱᱚᱰᱮ ᱡᱮᱢᱚᱱ ᱧᱮᱞ ᱯᱮ, ᱱᱚᱜᱼᱚᱭ, "Lying in bed, Sami realized with a shudder that it was Monday morning." ᱦᱮᱸ ᱥᱮ? ᱛᱟᱦᱞᱮ ᱱᱚᱜᱼᱚᱭ "Sami realized with a shudder that it was Monday morning." ᱛᱟᱦᱞᱮ ᱱᱚᱜᱼᱚᱭ ᱥᱟᱰᱟᱨ, ᱥᱟᱰᱟᱨ ᱢᱟᱱᱮ ᱵᱚᱛᱚᱨ ᱛᱮᱜᱮ ᱛᱚ ᱛᱷᱟᱨ ᱛᱷᱟᱨᱟᱣ ᱧᱚᱜ ᱞᱮᱱᱟᱭ ᱥᱮ᱾ ᱚᱱᱟ ᱠᱷᱟᱹᱛᱤᱨ ᱛᱮ ᱱᱚᱜᱼᱚ ᱱᱚᱣᱟᱴᱟᱜ "Sami realized with a shudder that it was Monday morning", ᱱᱚᱜᱼᱚ ᱱᱚᱣᱟᱴᱩᱠᱩ ᱮᱢ ᱞᱮᱠᱷᱟᱱ ᱜᱮ ᱱᱚᱣᱟ ᱨᱮᱱᱟᱜ ᱮᱱᱥᱟᱨ ᱫᱚ ᱠᱚᱢᱯᱞᱤᱴ ᱮᱱᱟ᱾ ᱛᱟᱦᱞᱮ ᱱᱚᱰᱮ ᱚᱞ ᱞᱮᱠᱷᱟᱱ ᱜᱮ "Sami realized with a shudder that it was Monday morning." ᱛᱟᱦᱞᱮ ᱠᱷᱟᱱ ᱫᱚ ᱦᱩᱭᱱᱟ᱾ ᱦᱚᱸᱜᱼᱚ ᱱᱚᱝᱠᱟ ᱠᱟᱛᱮ true false with supporting sentence ᱨᱮᱱᱟᱜ ᱠᱚᱥᱪᱮᱱ ᱨᱮᱱᱟᱜ ᱮᱱᱥᱟᱨ ᱠᱚᱫᱚ ᱚᱞ ᱦᱩᱭᱩᱜᱼᱟ, ᱦᱮᱸ ᱥᱮ᱾ ᱱᱚᱣᱟ ᱛᱟᱭᱱᱚᱢ ᱵᱚᱱ ᱧᱮᱞᱟ, ᱡᱩᱫᱤ ᱱᱚᱰᱮ ᱚᱯᱥᱮᱱ ᱤᱧ ᱮᱢᱟᱫ ᱯᱮ ᱛᱟᱦᱮᱸᱫ ᱡᱮ ᱯᱳᱭᱞᱳ ᱨᱮ MCQ question ᱛᱟᱦᱮᱱᱟ, ᱚᱱᱟ ᱯᱚᱨᱮ ᱠᱚᱢᱯᱞᱤᱴ ᱫᱟ ᱥᱮᱱᱴᱮᱱᱥ ᱠᱚᱥᱪᱮᱱ ᱛᱟᱦᱮᱱᱟ, ᱚᱱᱟ ᱯᱚᱨᱮ ᱴᱨᱩ ᱯᱷᱚᱞᱥ ᱠᱚᱥᱪᱮᱱ ᱛᱟᱦᱮᱱᱟ, ᱱᱚᱣᱟ ᱯᱮᱭᱟ ᱨᱚᱠᱚᱢᱟᱜ ᱠᱚᱥᱪᱮᱱ ᱛᱟᱦᱮᱸ ᱫᱟᱲᱮᱭᱟᱜᱼᱟ᱾ ᱚᱱᱟ ᱥᱟᱶᱛᱮ ᱡᱩᱫᱤ ᱴᱨᱩ ᱯᱷᱚᱞᱥ ᱠᱚᱥᱪᱮᱱ ᱵᱟᱝ ᱦᱩᱭᱩᱜᱼᱟ, ᱛᱟᱦᱞᱮ ᱮᱱᱥᱟᱨ ᱫᱟ ᱯᱷᱚᱞᱳᱭᱤᱝ ᱠᱚᱥᱪᱮᱱ, ᱢᱟᱱᱮ ᱠᱚᱥᱪᱮᱱ ᱮᱱᱥᱟᱨ ᱴᱟᱭᱤᱯ ᱠᱚᱥᱪᱮᱱ ᱡᱟᱦᱟᱸ ᱠᱟᱱᱟ, ᱚᱱᱠᱟᱱᱟᱜ ᱠᱚᱥᱪᱮᱱ ᱦᱮᱡ ᱫᱟᱲᱮᱭᱟᱜᱼᱟ᱾ ᱡᱮᱢᱚᱱ ᱱᱚᱰᱮ ᱠᱤᱪᱷᱩ ᱩᱫᱟᱦᱚᱨᱚᱱ ᱱᱚᱰᱮᱧ ᱮᱢᱟᱯᱮ ᱠᱟᱱᱟ, ᱧᱮᱞ ᱯᱮ, ᱧᱮᱞ ᱛᱟᱵᱚᱱ ᱯᱮ᱾ ᱱᱚᱰᱮ ᱠᱚᱥᱪᱮᱱ ᱛᱟᱦᱞᱮ ᱩᱱ ᱫᱚ ᱪᱮᱫ ᱞᱮᱠᱟ ᱚᱞ ᱛᱟᱦᱮᱱᱟ? ᱮᱱᱥᱟᱨ ᱫᱟ ᱯᱷᱚᱞᱳᱭᱤᱝ ᱠᱚᱥᱪᱮᱱᱥ, ᱦᱚᱸᱜᱼᱚ ᱱᱚᱝᱠᱟᱱᱟᱜ ᱠᱚᱥᱪᱮᱱ ᱮᱢ ᱛᱟᱦᱮᱱᱟ᱾ ᱞᱟᱛᱟᱨ ᱨᱮ ᱯᱷᱚᱞᱳᱭᱤᱝ ᱢᱟᱱᱮ ᱞᱟᱛᱟᱨ ᱨᱮᱱᱟᱜ ᱠᱚᱥᱪᱮᱱ ᱨᱮᱱᱟᱜ ᱮᱱᱥᱟᱨ ᱚᱞ ᱯᱮ, ᱩᱛᱛᱚᱨ ᱚᱞ ᱯᱮ᱾ ᱡᱮᱢᱚᱱ ᱱᱚᱰᱮ ᱦᱮᱱᱟᱜᱼᱟ, "What troubled Sami on his way to school?" School ᱡᱚᱠᱷᱚᱱᱮ ᱪᱟᱞᱟᱜ ᱠᱟᱱ ᱛᱟᱦᱮᱸᱫ ᱥᱟᱢᱤ, ᱩᱱ ᱥᱚᱢᱚᱭ ᱪᱮᱫ ᱠᱷᱟᱹᱛᱤᱨ ᱥᱚᱢᱚᱥᱥᱟ ᱨᱮ ᱧᱩᱨᱩ ᱞᱮᱱᱟᱭ, ᱪᱮᱫᱟᱜ ᱥᱚᱢᱚᱥᱥᱟᱭ ᱵᱩᱡᱮᱫ ᱛᱟᱦᱮᱸᱫ, ᱚᱱᱮ ᱚᱱᱟ ᱮᱱᱥᱟᱨ ᱚᱞ ᱦᱩᱭᱩᱜᱼᱟ᱾ ᱮᱨᱯᱚᱨ ᱱᱚᱣᱟ ᱠᱚ ᱠᱚᱥᱪᱮᱱ ᱨᱮᱱᱟᱜ ᱮᱱᱥᱟᱨ ᱫᱚ ᱡᱟᱦᱟᱸᱭ ᱠᱟᱹᱴᱤᱡ ᱜᱩᱪᱷᱟᱹᱣ ᱠᱟᱛᱮ ᱚᱞ ᱯᱮ ᱫᱟᱲᱮᱭᱟᱜᱼᱟ, ᱩᱱᱠᱩ ᱫᱚ ᱠᱟᱹᱴᱤᱡ ᱜᱩᱪᱷᱟᱹᱣ ᱠᱟᱛᱮ ᱚᱞ ᱛᱟᱵᱚᱱ ᱯᱮ, ᱟᱨ ᱡᱟᱦᱟᱸᱭ ᱜᱩᱪᱷᱟᱹᱣ ᱠᱟᱛᱮ ᱚᱞ ᱵᱟᱝ ᱯᱮ ᱫᱟᱲᱮᱭᱟᱜᱼᱟ, ᱩᱱᱠᱩ ᱫᱚ ᱞᱟᱭᱤᱱ ᱠᱷᱚᱱᱟᱜ ᱚᱞ ᱞᱮᱠᱷᱟᱱ ᱜᱮ ᱜᱟᱱᱚᱜᱼᱟ᱾ ᱡᱮᱢᱚᱱ ᱱᱚᱣᱟ ᱨᱮᱱᱟᱜ ᱮᱱᱥᱟᱨ ᱫᱚ ᱦᱩᱭᱩᱜ ᱠᱟᱱᱟ, ᱥᱟᱢᱤ ᱟᱭᱟᱜ ᱵᱤᱵᱮᱠ ᱠᱷᱟᱹᱛᱤᱨ ᱛᱮ, ᱢᱟᱱᱮ ᱵᱤᱵᱮᱠ ᱛᱮ ᱢᱚᱱᱮᱭᱮᱫᱟᱭ ᱡᱮ ᱤᱧ ᱡᱟᱦᱟᱸ ᱥᱟᱢᱩᱭᱮᱞ ᱥᱚᱢᱵᱚᱱᱫᱷᱮ ᱡᱟᱦᱟᱸᱧ ᱞᱟᱹᱭ ᱠᱟᱫᱟ, ᱚᱱᱟ ᱴᱷᱤᱠᱤᱧ ᱞᱟᱹᱭ ᱞᱮᱫᱟ ᱥᱮ ᱵᱟᱝ? ᱚᱱᱮ ᱚᱱᱟ, ᱢᱟᱱᱮ ᱟᱭᱟᱜ ᱢᱚᱱᱮᱨᱮ ᱠᱟᱹᱴᱤᱡ ᱦᱤᱸᱫᱤᱡ ᱮ ᱥᱨᱤᱥᱴᱤᱭᱮᱫᱟ᱾ ᱚᱱᱟ ᱠᱷᱟᱹᱛᱤᱨ ᱛᱮ ᱩᱱᱤ ᱥᱚᱢᱚᱥᱥᱟ ᱨᱮ ᱧᱩᱨᱩ ᱞᱮᱱᱟᱭ᱾ ᱚᱱᱮ ᱚᱱᱟ ᱮᱱᱥᱟᱨ ᱜᱮ ᱱᱚᱰᱮ ᱚᱞ ᱦᱩᱭᱩᱜᱼᱟ᱾ ᱱᱚᱣᱟ ᱡᱩᱫᱤ ᱵᱳᱭ ᱠᱷᱚᱱ ᱵᱚᱱ ᱧᱮᱞᱟ, ᱧᱮᱞ ᱛᱟᱵᱚᱱ ᱯᱮ, ᱵᱳᱭ ᱨᱮ ᱱᱚᱣᱟ ᱠᱚᱥᱪᱮᱱ ᱨᱮᱱᱟᱜ ᱮᱱᱥᱟᱨ ᱮᱢ ᱦᱮᱱᱟᱜᱼᱟ᱾ ᱚᱸᱰᱮ ᱧᱮᱞ ᱛᱟᱵᱚᱱ ᱯᱮ, ᱱᱚᱜᱼᱚ ᱱᱚᱝᱠᱟᱱᱟᱜ ᱯᱮᱨᱟ ᱩᱱ ᱫᱚ ᱮᱢ ᱛᱟᱦᱮᱱᱟ, ᱯᱮᱥᱮᱡᱽ ᱮᱢ ᱛᱟᱦᱮᱱᱟ᱾ ᱚᱸᱰᱮ ᱧᱮᱞ ᱯᱮ, "His conscience bothered him, his conscience bothered him", ᱦᱮᱸ ᱥᱮ? ᱦᱚᱸᱜᱼᱚ ᱱᱚᱣᱟ ᱠᱚ ᱮᱱᱥᱟᱨ᱾ ᱮᱨᱯᱚᱨ ᱡᱟᱦᱟᱸᱭ ᱱᱚᱰᱮ ᱠᱷᱚᱱᱟᱜ ᱜᱩᱪᱷᱟᱹᱣ ᱠᱟᱛᱮ ᱚᱞ ᱠᱚ ᱫᱟᱲᱮᱭᱟᱜᱼᱟ, ᱩᱱᱠᱩ ᱱᱚᱣᱟ ᱠᱚ ᱚᱞ ᱠᱮᱫᱟ, ᱚᱛᱷᱚᱵᱟ ᱥᱩᱫᱷᱩ ᱱᱚᱣᱟ ᱞᱟᱭᱤᱱ ᱥᱟᱶᱛᱮ ᱱᱚᱣᱟ ᱞᱟᱭᱤᱱ ᱦᱚᱸ ᱡᱟᱦᱟᱸᱭ ᱦᱚᱭᱛᱳ ᱜᱩᱪᱷᱟᱹᱣ ᱠᱟᱛᱮ ᱵᱟᱭ ᱚᱞ ᱫᱟᱲᱮᱭᱟᱜᱼᱟ, ᱱᱚᱣᱟ ᱠᱤᱱ ᱵᱟᱨᱭᱟ ᱞᱟᱭᱤᱱ ᱚᱸᱰᱮ ᱨᱟᱠᱟᱵ ᱞᱮᱠᱷᱟᱱ ᱜᱮ ᱠᱤᱪᱷᱩ ᱦᱚᱞᱮ ᱱᱟᱢᱵᱟᱨ ᱫᱚᱭ ᱧᱟᱢᱟ, ᱦᱮᱸ ᱥᱮ? ᱛᱟᱦᱚᱞᱮ ᱱᱚᱣᱟ ᱨᱮᱱᱟᱜ ᱟᱥᱚᱞ ᱮᱱᱥᱟᱨ ᱡᱩᱫᱤ ᱜᱩᱪᱷᱟᱹᱣ ᱠᱟᱛᱮ ᱚᱞ ᱦᱩᱭᱩᱜᱼᱟ, ᱩᱱ ᱫᱚ ᱚᱞ ᱦᱩᱭᱩᱜᱼᱟ, ᱥᱟᱢᱤ Sami's conscience, ᱚᱸᱰᱮ ᱞᱟᱭᱤᱱ ᱨᱮᱵᱚᱱ ᱧᱮᱞ ᱠᱮᱫᱟ, ᱵᱚᱫᱟᱨᱰ ᱞᱟᱭᱤᱱ ᱨᱮ ᱦᱮᱱᱟᱜᱼᱟ, ᱠᱚᱥᱪᱮᱱ ᱨᱮᱫᱚ ᱦᱮᱱᱟᱜᱼᱟ ᱴᱨᱟᱵᱚᱞᱰ᱾ ᱛᱟᱦᱚᱞᱮ ᱠᱚᱥᱪᱮᱱ ᱨᱮᱱᱟᱜ ᱦᱚᱸ ᱱᱚᱰᱮ ᱵᱚᱱ ᱵᱮᱵᱚᱦᱟᱨ ᱞᱮᱠᱷᱟᱱ ᱴᱷᱤᱠᱚᱜᱼᱟ᱾ ᱛᱟᱨᱯᱚᱨᱮ ᱱᱚᱰᱮ ᱚᱱ ᱦᱤᱡ ᱣᱮ, ᱚᱸᱰᱮ ᱠᱚᱥᱪᱮᱱ ᱨᱮ ᱡᱟᱦᱟᱸ ᱦᱮᱱᱟᱜᱼᱟ, on his way to school, ᱱᱚᱜᱼᱚ ᱱᱚᱝᱠᱟ ᱠᱚᱥᱪᱮᱱ ᱨᱮᱱᱟᱜ ᱮᱱᱥᱟᱨ ᱠᱚᱫᱚ ᱚᱞ ᱦᱩᱭᱩᱜᱼᱟ᱾ ᱠᱚᱥᱪᱮᱱ ᱥᱟᱶᱛᱮ, ᱢᱟᱱᱮ ᱠᱚᱥᱪᱮᱱ ᱨᱮ ᱡᱟᱦᱟᱸ ᱠᱚ ᱞᱟᱹᱭ ᱠᱟᱫᱟ ᱚᱱᱟ ᱥᱟᱶᱛᱮ ᱮᱱᱥᱟᱨ ᱨᱮᱱᱟᱜ ᱟᱢ ᱡᱟᱦᱟᱸ ᱴᱩᱠᱩ ᱚᱞ ᱫᱚᱨᱠᱟᱨᱚᱜ ᱠᱟᱱᱟ ᱚᱱᱟ᱾ ᱱᱚᱣᱟ ᱫᱚ ᱜᱩᱪᱷᱟᱹᱣ ᱠᱟᱛᱮ ᱚᱞ ᱠᱚ ᱞᱟᱹᱭᱫᱟ᱾ ᱟᱨ ᱡᱩᱫᱤ ᱱᱚᱝᱠᱟ ᱜᱩᱪᱷᱟᱹᱣ ᱠᱟᱛᱮ ᱚᱞ ᱵᱟᱢ ᱫᱟᱲᱮᱭᱟᱜᱼᱟ, ᱛᱟᱦᱚᱞᱮ ᱚᱱᱟ ᱡᱟᱦᱟᱸᱧ ᱞᱟᱹᱭ ᱠᱮᱫᱟ, ᱵᱳᱭ ᱨᱮᱱᱟᱜ ᱞᱟᱭᱤᱱ, ᱢᱤᱫᱴᱮᱱ ᱞᱟᱭᱤᱱ ᱠᱤ ᱵᱟᱨᱭᱟ ᱞᱟᱭᱤᱱ ᱛᱩᱞᱟᱹᱣ ᱠᱟᱛᱮᱢ ᱚᱞ ᱠᱮᱫᱟ᱾ ᱚᱱᱠᱟ ᱠᱟᱛᱮ ᱠᱚᱥᱪᱮᱱ ᱨᱮᱱᱟᱜ ᱮᱱᱥᱟᱨ ᱠᱚᱫᱚ ᱚᱞ ᱦᱩᱭᱩᱜᱼᱟ᱾ ᱡᱮᱢᱚᱱ ᱞᱟᱛᱟᱨ ᱨᱮᱱᱟᱜ ᱠᱚᱥᱪᱮᱱ ᱟᱨ ᱢᱤᱫ ᱫᱷᱟᱣ ᱠᱟᱹᱴᱤᱡ ᱤᱧ ᱩᱫᱩᱜ ᱟᱯᱮ ᱠᱟᱱᱟ᱾ What did Sami fail to decide about Samuel? ᱥᱮᱢᱩᱭᱮᱞ ᱥᱚᱢᱵᱚᱱᱫᱷᱮ ᱪᱮᱫ ᱵᱟᱭ ᱴᱷᱤᱠ ᱫᱟᱲᱮᱭᱟᱜ ᱠᱟᱱ ᱛᱟᱦᱮᱸᱫ ᱥᱟᱢᱤ? ᱚᱱᱟ ᱠᱚᱥᱪᱮᱱ ᱨᱮᱱᱟᱜ ᱢᱟᱱᱮ ᱫᱚ ᱠᱟᱱᱟ᱾ ᱛᱟᱦᱞᱮ ᱪᱮᱫ ᱵᱟᱭ ᱴᱷᱤᱠ ᱫᱟᱲᱮᱭᱟᱜ ᱠᱟᱱ ᱛᱟᱦᱮᱸᱫ? ᱪᱮᱫ ᱵᱟᱭ ᱴᱷᱤᱠ ᱫᱟ? ᱡᱟᱦᱟᱸᱭ ᱜᱚᱞᱯᱚ ᱠᱟᱹᱴᱤᱡ ᱨᱤᱰᱤᱝ ᱯᱮ ᱯᱟᱲᱦᱟᱣ ᱠᱟᱫᱟ, ᱢᱟᱱᱮ ᱯᱮ ᱵᱩᱡᱽ ᱠᱟᱫᱟ, ᱩᱱᱠᱩ ᱫᱚᱯᱮ ᱵᱩᱡᱽ ᱫᱟᱲᱮᱭᱟᱜ ᱠᱟᱱ ᱜᱮᱭᱟ ᱡᱮ ᱥᱟᱢᱤ ᱡᱮ ᱟᱡ ᱵᱟᱵᱟᱭ ᱢᱮᱛᱟᱫᱮ ᱛᱟᱦᱮᱸᱫ ᱡᱮ ᱱᱩᱭ ᱫᱚ ᱫᱚᱢᱮ ᱫᱟᱫᱟᱞ ᱜᱮᱭᱟᱭ, ᱠᱟᱹᱴᱤᱡ ᱞᱮᱴ ᱞᱮᱱᱠᱷᱟᱱ ᱜᱮ, ᱚᱱᱮ ᱚᱱᱟᱜᱮ ᱵᱟᱭ ᱴᱷᱤᱠ ᱫᱟᱲᱮᱭᱟᱜ ᱠᱟᱱ ᱛᱟᱦᱮᱸᱫ᱾ ᱟᱡ ᱴᱷᱤᱠᱮ ᱢᱮᱛᱟᱫᱮᱭᱟ, ᱢᱟᱱᱮ ᱥᱟᱢᱩᱭᱮᱞ ᱥᱚᱢᱵᱚᱱᱫᱷᱮ ᱟᱡ ᱵᱟᱵᱟ ᱴᱷᱤᱠᱮ ᱢᱮᱱ ᱠᱟᱣᱫᱮᱭᱟ ᱥᱮ ᱵᱟᱝ? ᱟᱨ ᱟᱡ ᱵᱟᱵᱟ ᱟᱡ ᱥᱟᱶᱛᱮ ᱢᱤᱫᱴᱟᱝ ᱪᱤᱴᱷᱤᱭ ᱠᱳᱞ ᱠᱟᱫᱟᱭ, ᱦᱮᱸ ᱥᱮ? ᱚᱱᱮ ᱚᱱᱟ ᱪᱤᱴᱷᱤ ᱨᱮ ᱩᱱᱤ ᱥᱟᱢᱩᱭᱮᱞ, ᱡᱟᱦᱟᱸᱭ ᱟᱡ ᱨᱮᱱ ᱴᱤᱪᱟᱨ, ᱩᱱᱤ ᱥᱚᱢᱵᱚᱱᱫᱷᱮ ᱴᱷᱤᱠ ᱚᱞ ᱦᱮᱱᱟᱜᱼᱟ ᱥᱮ ᱵᱟᱝ, ᱱᱚᱣᱟ ᱫᱚ ᱴᱷᱤᱠ ᱦᱩᱭᱩᱜ ᱠᱟᱱᱟ ᱥᱮ ᱵᱟᱝ, ᱚᱱᱮ ᱚᱱᱟ ᱵᱟᱭ ᱵᱩᱡᱽ ᱫᱟᱲᱮᱭᱟᱜ ᱠᱟᱱ ᱛᱟᱦᱮᱸᱫ᱾ ᱛᱟᱦᱞᱮ ᱚᱱᱮ ᱚᱱᱟ ᱡᱤᱱᱤᱥ ᱜᱮ ᱚᱞ ᱦᱩᱭᱩᱜᱼᱟ᱾ ᱵᱳᱭ ᱨᱮᱱᱟᱜ ᱞᱟᱭᱤᱱ ᱡᱩᱫᱤ ᱵᱚᱱ ᱧᱮᱞᱟ, ᱧᱮᱞ ᱯᱮ ᱚᱠᱟᱴᱟᱜ ᱚᱞ ᱦᱩᱭᱩᱜᱼᱟ᱾ ᱚᱸᱰᱮ ᱧᱮᱞ ᱯᱮ, "He could not decide if Samuel really deserved the allegations made against him in the letter." ᱢᱟᱱᱮ ᱚᱱᱟ ᱟᱡ ᱵᱟᱵᱟ ᱡᱟᱦᱟᱸ ᱪᱤᱴᱷᱤ ᱠᱳᱞᱟᱭ ᱠᱟᱱ ᱫᱚ, ᱚᱱᱟ ᱪᱤᱴᱷᱤ ᱨᱮ ᱡᱟᱦᱟᱸ ᱮᱞᱤᱜᱮᱥᱚᱱ ᱥᱮ ᱚᱵᱷᱤᱡᱳᱜᱽ ᱦᱩᱭᱩᱜ ᱠᱟᱱᱟ ᱩᱱᱤ ᱥᱟᱢᱩᱭᱮᱞ ᱥᱚᱢᱵᱚᱱᱫᱷᱮ, ᱥᱟᱢᱩᱭᱮᱞ ᱴᱤᱪᱟᱨ ᱡᱟᱦᱟᱸᱭ ᱠᱟᱱᱟᱭ, ᱚᱱᱟ ᱫᱚ ᱴᱷᱤᱠ ᱠᱟᱱᱟ ᱥᱮ ᱵᱟᱝ, ᱚᱱᱟ ᱮᱞᱤᱜᱮᱥᱚᱱ ᱫᱚ ᱩᱱᱤ ᱴᱤᱪᱟᱨ ᱪᱮᱛᱟᱱ ᱮᱢ ᱜᱟᱱᱚᱜᱼᱟ, ᱚᱱᱟ ᱴᱷᱤᱠ ᱥᱮ ᱵᱟᱝ, ᱚᱱᱮ ᱚᱱᱟ ᱵᱟᱭ ᱴᱷᱤᱠ ᱫᱟᱲᱮᱭᱟᱜ ᱠᱟᱱ ᱛᱟᱦᱮᱸᱫ᱾ ᱟᱫᱚ ᱚᱱᱮ ᱚᱱᱟ, ᱱᱚᱜᱼᱚ ᱱᱚᱣᱟ ᱞᱟᱭᱤᱱ ᱜᱮ ᱱᱚᱰᱮ ᱚᱞ ᱞᱮᱠᱷᱟᱱ ᱜᱮ ᱱᱟᱢᱵᱟᱨ ᱫᱚ ᱯᱷᱩᱞ ᱱᱟᱢᱵᱟᱨ ᱦᱚᱸ ᱧᱟᱢ ᱫᱟᱲᱮᱭᱟᱜᱼᱟ᱾ ᱚᱱᱟ ᱫᱚ ᱡᱟᱦᱟᱸᱭ ᱠᱷᱟᱛᱟᱭ ᱧᱮᱞᱟ ᱩᱱᱤ ᱪᱮᱛᱟᱱᱮ ᱱᱤᱨᱵᱷᱚᱨ ᱫᱟᱭ, ᱦᱮᱸ ᱥᱮ? ᱱᱚᱜᱼᱚ ᱱᱚᱝᱠᱟ ᱠᱟᱛᱮ ᱠᱚᱥᱪᱮᱱ ᱨᱮᱱᱟᱜ ᱮᱱᱥᱟᱨ ᱠᱚᱫᱚ ᱚᱞ ᱦᱩᱭᱩᱜᱼᱟ᱾ ᱚᱱᱟ ᱯᱚᱨᱮ ᱟᱨ ᱢᱤᱫᱴᱮᱱ ᱤᱧ ᱢᱮᱛᱟᱫ ᱯᱮ ᱛᱟᱦᱮᱸᱫ, ᱱᱚᱝᱠᱟᱱᱟᱜ ᱠᱚᱥᱪᱮᱱ ᱪᱷᱟᱲᱟ ᱢᱩᱪᱟᱹᱫ ᱨᱮ ᱟᱨ ᱢᱤᱫ ᱫᱷᱚᱨᱚᱱᱟᱜ ᱠᱚᱥᱪᱮᱱ ᱦᱮᱡ ᱫᱟᱲᱮᱭᱟᱜᱼᱟ, ᱡᱟᱦᱟᱸ ᱫᱚ ᱦᱩᱭᱩᱜ ᱠᱟᱱᱟ ᱪᱟᱨᱴ ᱴᱟᱭᱤᱯ, ᱦᱮᱸ ᱥᱮ? ᱚᱱᱟ ᱪᱟᱨᱴ ᱴᱟᱭᱤᱯ ᱫᱚ ᱠᱚᱥᱪᱮᱱ ᱫᱚ ᱪᱮᱫ ᱞᱮᱠᱟ ᱚᱞ ᱛᱟᱦᱮᱱᱟ? ᱱᱚᱰᱮ ᱧᱮᱞ ᱯᱮ, ᱚᱞ ᱦᱮᱱᱟᱜᱼᱟ, "Fill in the chart with information from the text." Text ᱢᱟᱱᱮ ᱚᱱᱟ ᱡᱟᱦᱟᱸ ᱯᱮᱥᱮᱡᱽ ᱠᱚ ᱮᱢ ᱠᱟᱜᱼᱟ, ᱚᱱᱟ ᱯᱮᱥᱮᱡᱽ ᱠᱷᱚᱱᱟᱜ ᱯᱟᱸᱡᱟ ᱧᱟᱢ ᱠᱟᱛᱮ ᱱᱚᱣᱟ ᱠᱚᱥᱪᱮᱱ ᱨᱮᱱᱟᱜ ᱢᱟᱱᱮ ᱪᱟᱨᱴ ᱫᱚ ᱯᱷᱤᱞ ᱟᱯ ᱦᱩᱭᱩᱜᱼᱟ᱾ ᱢᱟᱱᱮ ᱱᱚᱜᱼᱚᱭ ᱧᱮᱞ ᱯᱮ, ᱱᱚᱰᱮ ᱪᱟᱨᱴ, ᱱᱚᱜᱼᱚᱭ ᱵᱟᱨ ᱫᱷᱟᱨᱮ ᱞᱟᱭᱤᱱ ᱦᱮᱱᱟᱜᱼᱟ, ᱱᱚᱰᱮ ᱢᱤᱫᱴᱮᱱ ᱵᱟᱠᱥᱚ ᱯᱷᱟᱸᱠᱟ ᱦᱮᱱᱟᱜᱼᱟ, ᱱᱚᱰᱮ ᱢᱤᱫᱴᱮᱱ ᱵᱟᱠᱥᱚ ᱯᱷᱟᱸᱠᱟ ᱦᱮᱱᱟᱜᱼᱟ᱾ ᱱᱚᱰᱮ ᱧᱮᱞ ᱯᱮ, ᱞᱮᱸᱜᱟ ᱫᱷᱟᱨᱮ ᱫᱚ ᱦᱮᱱᱟᱜᱼᱟ ᱠᱚᱡᱽ ᱟᱨ ᱱᱚᱰᱮ ᱫᱚ ᱮᱯᱷᱮᱠᱴ᱾ ᱠᱚᱡᱽ ᱢᱟᱱᱮ ᱠᱟᱨᱚᱱ, ᱠᱚᱡᱽ ᱨᱮᱱᱟᱜ ᱢᱟᱱᱮ ᱫᱚ ᱵᱟᱲᱟᱭ ᱫᱚᱦᱚ ᱠᱟᱜ ᱯᱮ ᱠᱟᱨᱚᱱ, ᱟᱨ ᱮᱯᱷᱮᱠᱴ ᱨᱮᱱᱟᱜ ᱢᱟᱱᱮ ᱫᱚ ᱦᱩᱭᱩᱜ ᱠᱟᱱᱟ ᱯᱨᱚᱵᱷᱟᱵᱽ ᱚᱛᱷᱚᱵᱟ ᱯᱷᱚᱞ᱾ ᱢᱟᱱᱮ ᱪᱮᱫ ᱠᱷᱟᱹᱛᱤᱨ ᱛᱮ ᱦᱩᱭ ᱞᱮᱱᱟ ᱟᱨ ᱪᱮᱫ ᱦᱩᱭ ᱞᱮᱱᱟ, ᱚᱱᱮ ᱚᱱᱠᱟᱱᱟᱜ ᱡᱤᱱᱤᱥ ᱠᱟᱱᱟ᱾ ᱡᱮᱢᱚᱱ ᱱᱚᱰᱮ Swami's mother failed to understand Swami's pretensions. ᱥᱟᱢᱤ ᱡᱮ ᱵᱷᱟᱱᱮᱫ ᱛᱟᱦᱮᱸᱱᱟᱭ, ᱦᱮᱸ ᱥᱮ, ᱟᱡ ᱫᱚ ᱵᱚᱦᱚᱜ ᱫᱚ ᱵᱟᱝ ᱦᱟᱹᱥᱩᱭᱮ ᱠᱟᱱ ᱛᱟᱦᱮᱸᱫ, ᱠᱤᱱᱛᱩ ᱟᱡ ᱡᱟᱛᱮ ᱥᱠᱩᱞ ᱟᱞᱚ ᱪᱟᱞᱟᱜ ᱦᱩᱭᱩᱜ ᱛᱟᱭ ᱢᱟ, ᱚᱱᱟ ᱞᱟᱹᱜᱤᱫ ᱮ ᱵᱷᱟᱱᱮᱫ ᱛᱟᱦᱮᱸᱫ ᱥᱮ ᱵᱚᱦᱚᱜ ᱦᱟᱹᱥᱩᱭᱮ ᱠᱟᱱᱟ᱾ ᱚᱱᱮ ᱚᱱᱟ ᱠᱤᱱᱛᱩ ᱟᱡ ᱟᱭᱳ ᱫᱚ ᱵᱟᱭ ᱵᱩᱡᱽ ᱫᱟᱲᱮ ᱠᱟᱣᱫᱟ ᱡᱮ ᱥᱟᱢᱤ ᱫᱚ ᱵᱷᱟᱱ ᱫᱟᱭ᱾ ᱟᱫᱚ ᱚᱱᱮ ᱚᱱᱟ ᱠᱷᱟᱹᱛᱤᱨ ᱛᱮ ᱪᱮᱫ ᱦᱩᱭ ᱞᱮᱱᱟ? ᱚᱱᱮ ᱚᱱᱟ ᱠᱷᱟᱹᱛᱤᱨ ᱛᱮ ᱥᱟᱢᱤ ᱟᱡ ᱟᱭᱳᱭ ᱢᱮᱛᱟᱫᱮ ᱛᱟᱦᱮᱸᱫ, "ᱛᱟᱦᱞᱮ ᱛᱮᱦᱮᱧ ᱫᱚ ᱥᱠᱩᱞ ᱪᱟᱞᱟᱜ ᱵᱟᱝ ᱦᱩᱭᱩᱜ ᱛᱟᱢᱟ, ᱛᱟᱦᱮᱱ ᱢᱮ ᱚᱲᱟᱜ ᱨᱮᱜᱮ", ᱦᱮᱸ ᱥᱮ, ᱚᱱᱟᱭ ᱞᱟᱹᱭ ᱞᱮᱫᱟ ᱥᱮ᱾ ᱚᱱᱮ ᱚᱱᱟ ᱞᱟᱭᱤᱱ ᱜᱮ ᱱᱚᱰᱮ ᱚᱞ ᱦᱩᱭᱩᱜᱼᱟ᱾ ᱱᱚᱰᱮ ᱧᱮᱞ ᱛᱟᱵᱚᱱ ᱯᱮ, ᱚᱱᱟ ᱞᱟᱭᱤᱱ ᱵᱳᱭ ᱨᱮ ᱚᱠᱟ ᱴᱷᱮᱱ ᱢᱮᱱᱟᱜᱼᱟ, ᱠᱟᱹᱴᱤᱡ ᱤᱧ ᱩᱫᱩᱜ ᱟᱯᱮ ᱠᱟᱱᱟ᱾ ᱱᱚᱰᱮ ᱧᱮᱞ ᱯᱮ, "Mother generously suggested that Swami might stay at home." ᱦᱮᱸ ᱥᱮ? "Mother generously suggested that Swami might stay at home." ᱚᱱᱟ ᱮᱱᱥᱟᱨ ᱚᱸᱰᱮ ᱚᱞ ᱞᱮᱠᱷᱟᱱ ᱜᱮ ᱱᱚᱣᱟ ᱨᱮᱱᱟᱜ ᱮᱱᱥᱟᱨ ᱫᱚ ᱦᱩᱭᱱᱟ᱾ ᱟᱫᱚ ᱥᱮᱢ ᱚᱱᱠᱟ ᱜᱮ ᱦᱮᱱᱟᱜᱼᱟ, ᱡᱮᱢᱚᱱ ᱱᱚᱣᱟ ᱫᱚ ᱯᱷᱚᱞ ᱵᱟ ᱯᱨᱚᱵᱷᱟᱵᱽ ᱫᱚ ᱦᱮᱱᱟᱜᱼᱟ, ᱚᱞ ᱦᱮᱱᱟᱜᱼᱟ, ᱠᱤᱱᱛᱩ ᱠᱟᱨᱚᱱ ᱫᱚ ᱚᱞ ᱵᱟᱹᱱᱩᱜᱼᱟ᱾ ᱩᱱ ᱫᱚ ᱪᱮᱫ ᱢᱮᱱᱟᱜᱼᱟ ᱱᱚᱰᱮ? "Swami changed his tactics." ᱪᱮᱫᱟᱜ ᱮ ᱪᱮᱧᱡᱽ ᱞᱮᱫᱟ? ᱪᱮᱫ ᱠᱷᱟᱹᱛᱤᱨ ᱮ ᱪᱮᱧᱡᱽ ᱞᱮᱫᱟ? ᱠᱟᱨᱚᱱ ᱚᱞ ᱦᱩᱭᱩᱜᱼᱟ ᱱᱚᱰᱮ᱾ ᱪᱮᱫᱟᱜ ᱟᱡ ᱡᱮ ᱵᱚᱦᱚᱜ ᱦᱟᱹᱥᱩᱭᱮ ᱠᱟᱱ ᱛᱟᱦᱮᱸᱫ, ᱚᱱᱟ ᱫᱚ ᱯᱳᱭᱞᱳᱭ ᱞᱟᱹᱭ ᱞᱮᱫᱟ ᱥᱮ, ᱠᱤᱱᱛᱩ ᱯᱚᱨᱚᱵᱚᱨᱛᱤ ᱠᱟᱞ ᱨᱮ ᱚᱱᱟ ᱯᱟᱞᱴᱟᱣ ᱞᱮᱫᱟᱭ᱾ ᱪᱮᱫᱟᱜ ᱯᱟᱞᱴᱟᱣ ᱞᱮᱫᱟ? ᱚᱱᱟ ᱫᱚ ᱟᱡ ᱵᱟᱵᱟ ᱠᱷᱟᱹᱛᱤᱨ, ᱦᱮᱸ ᱥᱮ᱾ ᱟᱡ ᱵᱟᱵᱟ ᱫᱚᱢᱮ ᱨᱟᱹᱜᱤ ᱦᱚᱲᱮ ᱛᱟᱦᱮᱸ ᱠᱟᱱᱟ᱾ ᱚᱱᱮ ᱚᱱᱟ ᱚᱠᱟ ᱴᱷᱮᱱ ᱚᱞ ᱦᱮᱱᱟᱜᱼᱟ, ᱚᱱᱮ ᱚᱱᱟ ᱡᱤᱱᱤᱥ ᱱᱚᱰᱮ ᱚᱞ ᱞᱮᱠᱷᱟᱱ ᱜᱮ ᱩᱛᱛᱚᱨ ᱫᱚ ᱦᱩᱭᱩᱜᱼᱟ᱾ ᱡᱮᱢᱚᱱ ᱱᱚᱰᱮ ᱧᱮᱞ ᱛᱟᱵᱚᱱ ᱯᱮ, "Swami knew how strict his father could be." ᱟᱡ ᱵᱟᱵᱟ ᱛᱤᱱᱟᱹᱜ ᱡᱮ ᱨᱟᱹᱜᱤ ᱥᱮ ᱥᱚᱠᱛᱚ ᱦᱚᱲ ᱠᱟᱱᱟᱭ, ᱠᱟᱹᱴᱤᱡ ᱪᱩᱞᱩᱝ ᱛᱮ ᱵᱟᱭ ᱵᱤᱥᱥᱟᱹᱥᱚᱜᱼᱟ ᱪᱮᱫ ᱦᱚᱸ᱾ ᱚᱱᱮ ᱚᱱᱟ ᱟᱡ ᱮ ᱵᱟᱲᱟᱭ ᱛᱟᱦᱮᱸᱫ᱾ ᱦᱚᱸᱜᱼᱚ ᱱᱚᱣᱟ ᱠᱷᱟᱹᱛᱤᱨ ᱛᱮ ᱱᱚᱜᱼᱚᱭ "So he changed his tactics", ᱚᱸᱰᱮ ᱱᱚᱣᱟᱴᱟᱜ ᱫᱚ ᱚᱱᱟ ᱫᱷᱟᱨᱮ ᱚᱞ ᱦᱮᱱᱟᱜᱼᱟ, ᱠᱚᱥᱪᱮᱱ ᱨᱮᱱᱟᱜ ᱦᱟᱱᱟ ᱫᱷᱟᱨᱮ, ᱟᱨ ᱱᱚᱣᱟ ᱫᱚ ᱞᱟᱦᱟᱨᱮ ᱠᱟᱨᱚᱱ ᱦᱤᱥᱟᱹᱵ ᱛᱮ ᱱᱚᱣᱟ ᱫᱚ ᱚᱞ ᱦᱩᱭᱩᱜᱼᱟ᱾ ᱛᱟᱦᱞᱮ ᱦᱚᱸᱜᱼᱚ ᱱᱚᱝᱠᱟ ᱵᱷᱟᱵᱛᱮ ᱪᱟᱨᱴ ᱨᱮᱱᱟᱜ ᱱᱚᱣᱟ ᱢᱤᱫ ᱫᱷᱚᱨᱚᱱᱟᱜ ᱠᱟᱱᱟ, ᱧᱮᱞ ᱯᱮ, ᱠᱚᱡᱽ ᱟᱨ ᱮᱯᱷᱮᱠᱴ, ᱠᱟᱨᱚᱱ ᱟᱨ ᱯᱨᱚᱵᱷᱟᱵᱽ ᱵᱟ ᱯᱷᱚᱞ, ᱱᱚᱝᱠᱟᱱᱟᱜ ᱪᱟᱨᱴ ᱛᱟᱦᱮᱸ ᱫᱟᱲᱮᱭᱟᱜᱼᱟ᱾ ᱚᱛᱷᱚᱵᱟ ᱟᱨ ᱢᱤᱫ ᱫᱷᱚᱨᱚᱱᱟᱜ ᱪᱟᱨᱴ ᱛᱟᱦᱮᱸ ᱫᱟᱲᱮᱭᱟᱜᱼᱟ, ᱡᱮᱢᱚᱱ ᱱᱚᱰᱮ ᱯᱮ ᱧᱮᱞ ᱮᱫᱟ ᱥᱴᱮᱴᱢᱮᱱᱴ ᱮᱱᱰ ᱨᱤᱡᱚᱱ, ᱚᱱᱟ ᱦᱚᱸ ᱮᱠᱤ ᱫᱷᱚᱨᱚᱱᱟᱜ ᱠᱟᱱ ᱜᱮᱭᱟ ᱢᱚᱴᱟᱢᱩᱴᱤ᱾ ᱮᱯᱷᱮᱠᱴ ᱵᱟ ᱯᱷᱚᱞ, ᱥᱴᱮᱴᱢᱮᱱᱴ ᱥᱮᱢ ᱡᱤᱱᱤᱥ ᱠᱟᱱ ᱜᱮᱭᱟ, ᱨᱤᱡᱚᱱ ᱢᱟᱱᱮ ᱠᱟᱨᱚᱱ ᱠᱟᱱᱟ᱾ ᱟᱨ ᱢᱤᱫ ᱫᱷᱟᱨᱮᱱᱟᱜ ᱛᱟᱦᱮᱸ ᱫᱟᱲᱮᱭᱟᱜᱼᱟ, ᱡᱮᱢᱚᱱ ᱦᱳᱣᱟᱴ ᱟᱨ ᱦᱳᱭᱮᱱ᱾ ᱦᱳᱣᱟᱴ ᱢᱟᱱᱮ ᱠᱤ, ᱦᱳᱭᱮᱱ ᱢᱟᱱᱮ ᱠᱚᱠᱷᱚᱱ᱾ কি হয়েছিল, কখন হয়েছিল, ᱚᱱᱮ ᱚᱱᱠᱟᱱᱟᱜ, ᱢᱟᱱᱮ ᱪᱮᱫ ᱦᱩᱭ ᱞᱮᱱᱟ ᱟᱨ ᱛᱤᱨᱮ ᱦᱩᱭ ᱞᱮᱱᱟ, ᱚᱱᱮ ᱚᱱᱠᱟᱱᱟᱜ ᱠᱚᱥᱪᱮᱱ ᱪᱟᱨ ᱴᱟᱭᱤᱯ ᱨᱮ ᱛᱟᱦᱮᱸ ᱫᱟᱲᱮᱭᱟᱜᱼᱟ᱾ ᱟᱨ ᱢᱤᱫ ᱫᱷᱚᱨᱚᱱᱟᱜ ᱠᱚᱥᱪᱮᱱ ᱚᱱᱟ ᱪᱟᱨ ᱴᱟᱭᱤᱯ ᱨᱮ ᱛᱟᱦᱮᱸ ᱫᱟᱲᱮᱭᱟᱜᱼᱟ᱾ ᱱᱚᱰᱮ ᱡᱮᱢᱚᱱ ᱯᱮ ᱧᱮᱞ ᱮᱫᱟ, "Complete the following chart with information from the text", ᱢᱟᱱᱮ ᱥᱮᱢ ᱠᱚᱢᱯᱞᱤᱴ ᱫᱟ ᱪᱟᱨᱴ, ᱦᱟᱸᱰᱮ ᱛᱟᱦᱮᱸ ᱠᱟᱱᱟ ᱯᱷᱤᱞ ᱫᱟ ᱪᱟᱨᱴ, ᱦᱮᱸ ᱥᱮ, ᱥᱮᱢ ᱡᱤᱱᱤᱥ ᱠᱟᱱ ᱜᱮᱭᱟ᱾ ᱟᱨ ᱯᱷᱨᱚᱢ ᱫᱟ ᱴᱮᱠᱥᱴ ᱢᱟᱱᱮ ᱡᱟᱦᱟᱸ ᱯᱮᱥᱮᱡᱽ ᱮᱢ ᱛᱟᱦᱮᱱᱟ ᱥᱤᱱ ᱠᱷᱚᱱᱟᱜ, ᱢᱟᱱᱮ ᱯᱨᱳᱡᱽ ᱠᱷᱚᱱᱟᱜ, ᱚᱸᱰᱮ ᱠᱷᱚᱱ ᱜᱮ ᱚᱞ ᱦᱩᱭᱩᱜᱼᱟ᱾ ᱠᱤᱪᱷᱩ ᱠᱤᱪᱷᱩ ᱠᱷᱮᱛᱨᱮ ᱯᱳᱭᱮᱴᱨᱤ ᱠᱷᱚᱱ ᱡᱩᱫᱤ ᱛᱟᱦᱮᱱᱟ, ᱯᱳᱭᱮᱴᱨᱤ ᱠᱷᱚᱱ ᱚᱞ ᱦᱩᱭᱩᱜᱼᱟ, ᱦᱮᱸ ᱥᱮ᱾ ᱱᱤᱛᱚᱜ ᱫᱚ ᱯᱳᱭᱮᱴᱨᱤ ᱠᱷᱚᱱᱟᱜ ᱢᱤᱫᱴᱟᱝ ᱦᱚᱸ ᱩᱫᱟᱦᱚᱨᱚᱱ ᱵᱟᱹᱧ ᱮᱢᱟᱫ ᱯᱮᱭᱟ᱾ ᱱᱚᱰᱮ ᱧᱮᱞ ᱛᱟᱵᱚᱱ ᱯᱮ, ᱯᱳᱭᱮᱴᱨᱤ ᱠᱷᱚᱱ ᱫᱚ ᱪᱮᱫ ᱤᱧ ᱞᱟᱹᱭᱫᱟ, ᱯᱳᱭᱮᱴᱨᱤ ᱠᱷᱚᱱ ᱫᱚ ᱚᱱᱠᱟᱱᱟᱜ ᱜᱮ ᱠᱚᱥᱪᱮᱱ ᱛᱟᱦᱮᱱᱟ, ᱚᱸᱰᱮ ᱪᱮᱫ ᱞᱮᱠᱟᱱᱟᱜ ᱯᱨᱳᱡᱽ ᱠᱷᱚᱱᱟᱜ ᱦᱤᱡᱩᱜ ᱠᱟᱱᱟ ᱚᱱᱠᱟ ᱜᱮ᱾ ᱠᱤᱱᱛᱩ ᱱᱚᱰᱮ ᱫᱤᱥᱟᱹ ᱫᱚᱦᱚᱭ ᱦᱩᱭᱩᱜ ᱛᱟᱵᱚᱱᱟ ᱡᱮ ᱯᱳᱭᱮᱴᱨᱤ ᱠᱷᱚᱱ ᱫᱚᱧ ᱢᱮᱛᱟᱫ ᱯᱮ ᱛᱟᱦᱮᱸᱫ ᱵᱟᱨ ᱨᱚᱠᱚᱢᱟᱜ ᱠᱚᱥᱪᱮᱱ ᱛᱟᱦᱮᱱᱟ᱾ ᱢᱤᱫᱴᱮᱱ ᱫᱚ MCQ question ᱟᱨ ᱢᱤᱫᱴᱮᱱ ᱫᱚᱥᱟᱨ ᱨᱮᱫᱚ ᱛᱟᱦᱮᱱᱟ true false with supporting sentence question᱾ ᱠᱤᱱᱛᱩ MCQ question ᱫᱚ ᱛᱟᱦᱮᱱ ᱠᱟᱱ ᱜᱮᱭᱟ ᱟᱨ true false with supporting sentence ᱱᱚᱣᱟ ᱚᱱᱠᱟᱱᱟᱜ ᱚᱛᱷᱚᱵᱟ ᱠᱚᱥᱪᱮᱱ ᱟᱱᱥᱟᱨ, ᱚᱱᱟ ᱠᱤᱱ ᱵᱟᱨᱭᱟ ᱢᱩᱫᱽᱨᱮ ᱡᱟᱦᱟᱸ ᱞᱮᱠᱟᱱᱟᱜ ᱢᱤᱫ ᱫᱷᱚᱨᱚᱱᱟᱜ ᱠᱚᱥᱪᱮᱱ ᱦᱤᱡᱩᱜᱼᱟ, ᱦᱮᱸ ᱥᱮ᱾ ᱟᱨ ᱯᱳᱭᱮᱴᱨᱤ ᱠᱷᱚᱱ ᱠᱚᱥᱪᱮᱱ ᱡᱩᱫᱤ ᱛᱟᱦᱮᱱᱟ, ᱱᱚᱝᱠᱟᱱᱟᱜ ᱠᱚᱥᱪᱮᱱ ᱡᱩᱫᱤ ᱛᱟᱦᱮᱱᱟ, ᱠᱚᱥᱪᱮᱱ ᱟᱱᱥᱟᱨ ᱴᱟᱭᱤᱯ, ᱛᱟᱦᱞᱮ ᱠᱟᱹᱴᱤᱡ ᱠᱚᱴᱷᱤᱱ ᱧᱚᱜ ᱜᱮᱭᱟ ᱮᱱᱥᱟᱨ ᱮᱢ ᱫᱚ, ᱪᱮᱫᱟᱜ ᱥᱮ ᱯᱨᱳᱡᱽ ᱞᱮᱠᱟ ᱫᱚ ᱯᱳᱭᱮᱴᱨᱤ ᱠᱷᱚᱱᱟᱜ ᱫᱚ ᱮᱠᱫᱚᱢ ᱞᱟᱭᱤᱱ ᱵᱟᱭ ᱞᱟᱭᱤᱱ ᱮᱱᱥᱟᱨ ᱫᱚ ᱮᱢ ᱵᱟᱝ ᱜᱟᱱᱚᱜᱼᱟ᱾ ᱠᱟᱹᱴᱤᱡ ᱡᱟᱹᱥᱛᱤ ᱜᱮ ᱯᱳᱭᱮᱴᱨᱤ ᱠᱷᱚᱱ ᱫᱚ ᱵᱮᱱᱟᱣ ᱠᱟᱛᱮ ᱮᱱᱥᱟᱨ ᱚᱞ ᱨᱮᱱᱟᱜ ᱥᱚᱢᱵᱷᱚᱵᱚᱱᱟ ᱵᱮᱥᱤ ᱛᱟᱦᱮᱸ ᱢᱮᱠᱥᱤᱢᱟᱢ ᱠᱚᱥᱪᱮᱱ ᱠᱷᱮᱛᱨᱮ ᱜᱮ᱾ ᱟᱫᱚ ᱩᱱᱫᱚ ᱡᱩᱫᱤ ᱯᱮ ᱚᱱᱟ, ᱦᱚᱭᱛᱳ ᱮᱠᱷᱚᱱᱳ ᱴᱟᱭᱤᱢ ᱦᱮᱱᱟᱜ ᱜᱮᱭᱟ, ᱠᱟᱹᱴᱤᱡ ᱵᱮᱥ ᱴᱷᱤᱠ ᱯᱳᱭᱮᱴᱨᱤ ᱠᱷᱚᱱ ᱫᱚ ᱪᱮᱥᱴᱟᱭ ᱛᱟᱵᱚᱱ ᱯᱮ, ᱯᱨᱮᱠᱴᱤᱥ ᱛᱟᱵᱚᱱ ᱯᱮ ᱠᱚᱥᱪᱮᱱ ᱮᱱᱥᱟᱨ ᱠᱚ, ᱡᱟᱛᱮ ᱠᱚᱨᱮ ᱫᱟᱨᱟᱭ ᱠᱟᱱ ᱢᱟᱫᱽᱫᱷᱚᱢᱤᱠ ᱵᱤᱱᱤᱰ ᱨᱮ ᱵᱮᱥ ᱴᱷᱤᱠ ᱯᱮ ᱮᱢ ᱫᱟᱲᱮᱭᱟᱜ ᱢᱟ᱾ ᱟᱨ ᱱᱚᱣᱟ ᱥᱟᱶᱛᱮ ᱥᱮᱠᱥᱚᱱ A ᱨᱮᱜᱮ ᱡᱟᱦᱟᱸ ᱟᱱᱥᱤᱱ ᱯᱮᱥᱮᱡᱽ ᱛᱟᱦᱮᱱᱟ, ᱚᱱᱟ ᱟᱱᱥᱤᱱ ᱯᱮᱥᱮᱡᱽ ᱨᱮᱦᱚᱸ ᱠᱤᱱᱛᱩ ᱱᱚᱝᱠᱟᱱᱟᱜ ᱠᱚᱥᱪᱮᱱ ᱜᱮ ᱛᱟᱦᱮᱱᱟ, MCQ question, complete the sentence, true false, ᱦᱮᱸ ᱥᱮ, ᱟᱨ ᱮᱱᱥᱟᱨ ᱣᱤᱛᱷ ᱫᱟ ᱠᱚᱥᱪᱮᱱ ᱨᱮᱱᱟᱜ ᱮᱱᱥᱟᱨ ᱮᱢ, ᱱᱚᱝᱠᱟᱱᱟᱜ ᱠᱚᱥᱪᱮᱱ ᱜᱮ ᱛᱟᱦᱮᱱᱟ᱾ ᱚᱱᱟ ᱠᱚᱦᱚᱸ ᱱᱤᱝᱠᱟᱹ ᱵᱷᱟᱵ ᱛᱮᱜᱮ ᱮᱠᱫᱚᱢ ᱯᱮᱥᱮᱡᱽ ᱡᱟᱦᱟᱸ ᱮᱢ ᱛᱟᱦᱮᱱᱟ, ᱚᱸᱰᱮ ᱠᱷᱚᱱᱟᱜ ᱯᱟᱸᱡᱟ ᱠᱟᱛᱮ ᱚᱞ ᱨᱮᱱᱟᱜ ᱪᱮᱥᱴᱟᱭ ᱛᱟᱵᱚᱱ ᱯᱮ᱾ ᱛᱟᱦᱚᱞᱮ ᱛᱮᱦᱮᱧ ᱫᱚᱵᱚᱱ ᱧᱮᱞ ᱠᱮᱫᱟ ᱟᱵᱚ ᱡᱟᱦᱟᱸ ᱥᱤᱱ ᱵᱳᱭ ᱠᱷᱚᱱᱟᱜ ᱡᱟᱦᱟᱸ ᱠᱚᱥᱪᱮᱱ ᱠᱚ ᱦᱤᱡᱩᱜᱼᱟ, ᱪᱮᱫ ᱞᱮᱠᱟᱱᱟᱜ ᱠᱚᱥᱪᱮᱱ ᱦᱤᱡᱩᱜᱼᱟ, ᱱᱚᱣᱟ ᱵᱳᱭ ᱨᱮ ᱫᱟᱨᱟᱭ ᱠᱟᱱ ᱢᱟᱫᱽᱫᱷᱚᱢᱤᱠ ᱵᱤᱱᱤᱰ ᱨᱮ 2019 ᱥᱟᱞ ᱨᱮ ᱚᱠᱟ ᱚᱠᱟ ᱯᱨᱳᱡᱽ ᱟᱨ ᱚᱠᱟ ᱚᱠᱟ ᱯᱳᱭᱮᱴᱨᱤ ᱠᱚ ᱤᱢᱯᱚᱨᱴᱮᱱᱴ ᱜᱮᱭᱟ, ᱚᱱᱟ ᱤᱢᱯᱚᱨᱴᱮᱱᱴ ᱤᱧ ᱢᱮᱛᱟᱫ ᱯᱮᱭᱟ ᱡᱮ ᱱᱚᱣᱟ ᱵᱟᱨᱭᱟ ᱯᱨᱳᱡᱽ, ᱵᱟᱨᱭᱟ ᱯᱳᱭᱮᱴᱨᱤ, ᱠᱤᱱᱛᱩ ᱡᱟᱦᱟᱸᱭ ᱵᱷᱟᱜᱮ ᱜᱤᱫᱽᱨᱟᱹ ᱠᱟᱱᱟ ᱯᱮ ᱩᱱᱠᱩ ᱫᱚ ᱱᱚᱝᱠᱟ ᱥᱟᱡᱮᱥᱴᱤᱵᱷ ᱫᱚ ᱟᱞᱚᱯᱮ ᱠᱚᱨᱟᱣ ᱛᱟᱵᱚᱱᱟ᱾ ᱡᱷᱚᱛᱚ ᱜᱮ ᱵᱷᱟᱜᱮ ᱪᱮᱦᱨᱟ ᱯᱟᱲᱦᱟᱣ ᱫᱚ ᱫᱚᱦᱚ ᱠᱟᱜ ᱯᱮ᱾ ᱥᱩᱫᱷᱩ ᱠᱚᱥᱪᱮᱱ ᱮᱱᱥᱟᱨ ᱡᱟᱦᱟᱸ ᱠᱚ ᱦᱤᱡᱩᱜ ᱠᱟᱱᱟ ᱚᱱᱟ ᱥᱩᱢᱩᱝ ᱫᱚ ᱵᱟᱝ, ᱟᱯᱮ ᱡᱟᱦᱟᱸ ᱛᱤᱱᱟᱹᱜ ᱡᱟᱹᱥᱛᱤ ᱯᱮ ᱯᱨᱮᱠᱴᱤᱥ ᱫᱟᱲᱮᱭᱟᱜᱼᱟ ᱩᱱᱟᱹᱜ ᱜᱮ ᱵᱷᱟᱜᱮᱭᱟ, ᱦᱮᱸ ᱥᱮ᱾ ᱛᱟᱦᱚᱞᱮ ᱠᱷᱟᱱ ᱫᱚ ᱢᱟᱫᱽᱫᱷᱚᱢᱤᱠ ᱵᱤᱱᱤᱰ ᱨᱮ ᱡᱟᱦᱟᱸ ᱞᱮᱠᱟᱱᱟᱜ ᱠᱚᱥᱪᱮᱱ ᱜᱮ ᱦᱤᱡᱩᱜ, ᱚᱱᱟ ᱨᱮᱱᱟᱜ ᱮᱱᱥᱟᱨ ᱫᱚᱯᱮ ᱚᱞ ᱫᱟᱲᱮᱭᱟᱜᱼᱟ᱾ ᱛᱟᱦᱚᱞᱮ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮ ᱟᱨᱚ ᱜᱨᱟᱢᱟᱴᱤᱠᱟᱞ ᱡᱟᱦᱟᱸ ᱠᱚᱥᱪᱮᱱ ᱠᱚ ᱦᱮᱱᱟᱜᱼᱟ ᱚᱱᱟ ᱠᱚ ᱱᱤᱭᱮᱧ ᱟᱞᱳᱪᱚᱱᱟᱭᱟ, ᱪᱮᱫ ᱪᱮᱫ ᱜᱨᱟᱢᱟᱨ ᱠᱚ ᱦᱮᱡ ᱫᱟᱲᱮᱭᱟᱜᱼᱟ, ᱪᱮᱫ ᱞᱮᱠᱟᱱᱟᱜ ᱜᱨᱟᱢᱟᱨ, ᱚᱱᱟ ᱠᱚ ᱠᱚᱨᱟᱣ ᱠᱟᱛᱮ ᱦᱚᱭᱛᱳᱧ ᱩᱫᱩᱜ ᱟᱯᱮᱭᱟ᱾ ᱟᱨᱚ ᱚᱱᱟ ᱛᱟᱭᱱᱚᱢ ᱨᱟᱭᱴᱤᱝ ᱠᱚ ᱦᱮᱱᱟᱜ ᱜᱮᱭᱟ, ᱚᱱᱟ ᱨᱟᱭᱴᱤᱝ ᱨᱮᱱᱟᱜ ᱥᱮᱠᱥᱮᱱ, ᱚᱱᱟ ᱨᱟᱭᱴᱤᱝ ᱪᱮᱫ ᱞᱮᱠᱟᱱᱟᱜ ᱨᱟᱭᱴᱤᱝ, ᱚᱱᱟ ᱨᱟᱭᱴᱤᱝ ᱥᱮᱠᱥᱮᱱ ᱟᱞᱳᱪᱚᱱᱟ ᱥᱚᱢᱚᱭ ᱩᱱᱤᱧ ᱞᱟᱹᱭ ᱟᱠᱟᱫ ᱯᱮᱭᱟ ᱚᱠᱟ ᱠᱚ ᱤᱢᱯᱚᱨᱴᱮᱱᱴ ᱠᱟᱱᱟ᱾ ᱫᱟᱨᱟᱭ ᱠᱟᱱ ᱵᱷᱤᱰᱤᱭᱳ ᱨᱮᱫᱚ ᱚᱱᱟ ᱚᱞ ᱨᱮᱱᱟᱜ ᱴᱮᱠᱴᱤᱠᱥ ᱠᱚᱧ ᱥᱮᱬᱟ ᱟᱯᱮᱭᱟ, ᱦᱮᱸ ᱥᱮ᱾ ᱟᱨ ᱡᱟᱦᱟᱸᱭ ᱠᱚᱯᱮ ᱧᱮᱞ ᱮᱫᱟ ᱵᱷᱤᱰᱤᱭᱳ, ᱥᱟᱱᱟᱢ ᱠᱚᱜᱮ ᱥᱟᱨᱦᱟᱣ᱾ ᱟᱨ ᱱᱤᱛᱚᱜ ᱦᱚᱸ ᱡᱟᱦᱟᱸᱭ ᱟᱯᱮᱨᱮᱱ ᱜᱟᱛᱮ ᱠᱚ ᱮᱠᱷᱚᱱᱳ ᱟᱹᱣᱨᱤ ᱯᱮ ᱢᱮᱛᱟ ᱠᱚᱣᱟ, ᱩᱱᱠᱩ ᱦᱚᱸ ᱢᱮᱛᱟ ᱠᱚᱯᱮ᱾ ᱟᱨ ᱥᱩᱫᱷᱩ ᱧᱮᱞ ᱥᱩᱢᱩᱝ ᱫᱚ ᱵᱟᱝ, ᱟᱥᱟᱭᱮᱫᱟᱹᱧ ᱟᱯᱮ ᱱᱚᱣᱟ ᱵᱷᱤᱰᱤᱭᱳ ᱠᱩᱥᱤᱭᱟᱜ ᱠᱟᱱᱟ ᱯᱮ ᱥᱮ ᱵᱟᱯᱮ ᱠᱩᱥᱤᱭᱟᱜ ᱠᱟᱱᱟ᱾ ᱡᱩᱫᱤ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱛᱟᱵᱚᱱ ᱯᱮ, ᱚᱱᱟ ᱥᱟᱶᱛᱮ ᱥᱮᱭᱟᱨ ᱛᱟᱵᱚᱱ ᱯᱮ, ᱦᱮᱸ ᱥᱮ᱾ ᱟᱨ ᱡᱟᱦᱟᱱᱟᱜ ᱮᱴᱠᱮᱴᱚᱬᱮ ᱠᱚ ᱦᱩᱭᱩᱜ ᱛᱟᱯᱮᱭᱟ, ᱟᱯᱮᱭᱟᱜ ᱠᱚᱥᱪᱮᱱ ᱠᱚ ᱛᱟᱦᱮᱱᱟ, ᱚᱱᱟ ᱠᱚ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱤᱧ ᱦᱚᱸ ᱚᱱᱟ ᱠᱚᱢᱮᱱᱴ ᱠᱚ ᱡᱟᱦᱟᱸ ᱟᱯᱮᱭᱟᱜ ᱚᱥᱩᱵᱤᱫᱷᱟ ᱠᱚ ᱛᱟᱦᱮᱱᱟ, ᱠᱚᱥᱪᱮᱱ ᱠᱚ ᱛᱟᱦᱮᱱᱟ, ᱚᱱᱟ ᱠᱚᱨᱮᱱᱟᱜ ᱮᱱᱥᱟᱨ ᱠᱚ